ᱚᱸᱰᱮ ᱯᱨᱳᱜᱨᱟᱢ ᱢᱮᱱᱟᱜᱼᱟ ᱱᱟᱦᱟᱜ᱾ ᱟᱨ ᱱᱚᱜᱼᱚᱭ ᱚᱱᱟ ᱥᱟᱶᱛᱮ ᱡᱷᱚᱞᱚᱠ ᱠᱚ ᱧᱮᱞ ᱧᱚᱜ ᱦᱚᱪᱚᱭᱮᱫ ᱯᱮᱭᱟ ᱛᱟᱵᱚ, ᱪᱮᱫ ᱞᱮᱠᱟ ᱜᱟᱹᱰᱤ ᱢᱚᱴᱚᱨ ᱨᱮᱭᱟᱜ ᱵᱷᱤᱲ ᱥᱚᱢᱚᱥᱥᱟ ᱧᱮᱞᱚᱜ ᱠᱟᱱᱟ᱾ ᱢᱟᱱᱮ ᱯᱟᱠᱟᱯᱟᱠᱤ ᱟᱞᱮ ᱜᱟᱹᱰᱤ ᱨᱮ ᱫᱮᱡ ᱠᱟᱛᱮ ᱱᱟᱦᱟᱜ ᱦᱩᱭᱱᱟ, ᱟᱫᱷᱟ ᱜᱷᱚᱱᱴᱟ ᱜᱟᱱ ᱦᱩᱭᱱᱟ᱾ ᱚᱱᱟ ᱦᱚᱨ ᱫᱚ ᱥᱩᱨ ᱜᱮᱭᱟ, ᱡᱟᱦᱟᱸ ᱪᱮ 5 ᱠᱤᱞᱳᱢᱤᱴᱟᱨ ᱦᱚᱸ ᱵᱟᱭ ᱦᱩᱭᱩᱜᱼᱟ, ᱠᱤᱱᱛᱩ ᱟᱫᱷᱟ ᱜᱷᱚᱱᱴᱟ ᱦᱩᱭᱱᱟ, 5 ᱠᱤᱞᱳᱢᱤᱴᱟᱨ ᱟᱹᱣᱨᱤ ᱞᱮ ᱥᱮᱴᱮᱨᱚᱜᱼᱟ᱾ ᱢᱟᱱᱮ ᱟᱹᱰᱤ ᱜᱟᱹᱰᱤ ᱢᱚᱴᱚᱨ ᱠᱚ ᱵᱷᱤᱲ ᱜᱮᱭᱟ᱾ ᱱᱚᱜᱼᱚᱭ ᱟᱯᱮ ᱯᱮ ᱧᱮᱞᱮᱫᱼᱟ, ᱢᱟᱱᱮ ᱯᱨᱚᱛᱤ 2 ᱢᱤᱱᱤᱴ ᱨᱮ ᱢᱟᱱᱮ 2 ᱯᱷᱩᱴ ᱦᱚᱸ ᱵᱟᱭ ᱵᱟᱲᱦᱟᱜ ᱠᱟᱱᱟ ᱜᱟᱹᱰᱤ, ᱚᱱᱠᱟ ᱵᱷᱤᱲᱚᱜ᱾ ᱟᱨ ᱱᱚᱜᱼᱚᱭ ᱱᱟᱦᱟᱜ ᱪᱮᱛᱟᱱ ᱛᱮ ᱡᱟᱦᱟᱸ ᱵᱚᱱ ᱧᱮᱞᱟ, ᱱᱚᱝᱠᱟ ᱫᱚ ᱢᱮᱴᱨᱳ ᱢᱮᱱᱟᱜᱼᱟ, ᱢᱮᱴᱨᱳ ᱴᱨᱮᱱ ᱱᱟᱦᱟᱜ᱾ ᱧᱮᱞ ᱢᱟᱵᱚᱱ ᱱᱚᱜᱼᱚᱭ ᱱᱚᱝᱠᱟ ᱟᱹᱰᱤ ᱵᱷᱤᱲ ᱵᱷᱟᱲ ᱜᱮ᱾ ᱟᱨ ᱱᱚᱣᱟ ᱱᱟᱦᱟᱜ, ᱱᱚᱣᱟ ᱫᱚ ᱱᱟᱦᱟᱜ ᱟᱵᱚ ᱡᱟᱦᱟᱸ ᱪᱮ ᱱᱟᱦᱟᱜ ᱠᱟᱞᱪᱟᱨ ᱰᱤᱯᱟᱨᱴᱢᱮᱱᱴ ᱯᱟᱦᱴᱟ ᱥᱮᱱ ᱠᱷᱚᱱᱟᱜ ᱱᱚᱣᱟ ᱫᱚ ᱱᱟᱦᱟᱜ ᱟᱵᱚ ᱚᱞ ᱪᱤᱠᱤ 100 ᱥᱮᱨᱢᱟ ᱯᱩᱨᱟᱹᱣᱮᱱᱟ, ᱚᱱᱟ ᱜᱮ ᱱᱟᱦᱟᱜ ᱟᱫᱚ ᱫᱤᱞᱞᱤ ᱨᱮ ᱚᱞ ᱪᱤᱠᱤ 100 ᱥᱮᱨᱢᱟ ᱯᱩᱨᱟᱹᱣᱮᱱᱟ, ᱢᱤᱫᱴᱟᱝ ᱚᱱᱟ ᱢᱟᱱᱟᱜ ᱠᱟᱱᱟ ᱱᱟᱦᱟᱜ᱾ ᱡᱟᱦᱟᱸ ᱪᱮ ᱛᱮᱦᱮᱧ ᱫᱚ ᱟᱵᱚ ᱫᱤᱞᱞᱤ ᱨᱮ ᱡᱟᱦᱟᱸ ᱛᱤᱱᱟᱹᱜ ᱥᱟᱱᱛᱟᱲ ᱥᱚᱢᱟᱡᱽ ᱨᱮᱱ ᱦᱚᱲ ᱠᱚ ᱢᱮᱱᱟᱜ ᱠᱚᱣᱟ, ᱩᱱᱠᱩ ᱞᱟᱹᱜᱤᱫ ᱦᱚᱸ ᱢᱤᱫᱴᱟᱝ ᱯᱟᱨᱟᱵᱽ ᱞᱮᱠᱟ ᱵᱩᱡᱷᱟᱹᱜ ᱠᱟᱱᱟ᱾ ᱟᱨ ᱟᱠᱚ ᱥᱟᱞᱟᱜ ᱜᱮ ᱛᱮᱦᱮᱧ ᱟᱠᱚ ᱫᱤᱞᱞᱤ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱠᱚᱦᱚᱸ ᱴᱟᱭᱤᱢ ᱠᱚ ᱧᱟᱢ ᱠᱟᱛᱮ ᱟᱵᱚ ᱥᱟᱞᱟᱜ ᱡᱚᱲᱟᱣ ᱨᱮ ᱢᱮᱱᱟᱜ ᱠᱚᱣᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱟᱵᱚᱨᱮᱱ ᱜᱟᱹᱠᱷᱩᱲᱤᱭᱟᱹ ᱜᱚᱢᱠᱮ ᱠᱚᱦᱚᱸ ᱟᱹᱰᱤ ᱜᱟᱱ ᱢᱮᱱᱟᱜ ᱠᱚᱣᱟ᱾ ᱟᱨ ᱱᱤᱛᱚᱜ ᱱᱚᱜᱼᱚᱭ ᱡᱟᱦᱟᱸ ᱵᱚᱱ ᱧᱮᱞᱟ ᱱᱟᱦᱟᱜ, ᱯᱩᱨᱟᱹ ᱵᱚᱥ ᱨᱮᱞᱮ ᱫᱮᱡ ᱟᱠᱟᱱᱟ, ᱨᱟᱥᱴᱨᱚᱯᱚᱛᱤ ᱵᱷᱚᱵᱚᱱ ᱞᱮ ᱪᱟᱞᱟᱜ ᱠᱟᱱᱟ ᱱᱟᱦᱟᱜ᱾ ᱩᱱᱠᱩ ᱠᱚ ᱪᱚᱞᱚ ᱫᱮᱡᱚᱜ ᱠᱟᱱᱟᱞᱮ᱾ ᱟᱨ ᱱᱚᱰᱮᱱᱟᱜ ᱡᱟᱦᱟᱸ ᱯᱨᱳᱜᱨᱟᱢ ᱦᱩᱭᱩᱜ ᱠᱟᱱᱟ, ᱚᱱᱟ ᱨᱮ ᱱᱟᱦᱟᱜ ᱡᱟᱦᱟᱸ ᱚᱱᱟ ᱨᱮᱡᱤᱥᱴᱨᱮᱥᱚᱱ ᱡᱟᱦᱟᱸ ᱦᱩᱭ ᱟᱠᱟᱱᱟ ᱱᱟᱦᱟᱜ, ᱚᱱᱟ ᱞᱤᱥᱴ ᱦᱚᱸᱵᱚᱱ ᱧᱮᱞ ᱧᱚᱜ ᱞᱮᱜᱼᱟ ᱛᱟᱦᱮᱸᱫ᱾ ᱢᱟᱱᱮ ᱚᱸᱰᱮ ᱠᱮᱯᱟᱥᱤᱴᱤ ᱛᱟᱦᱮᱸ ᱠᱟᱱᱟ ᱱᱟᱦᱟᱜ 600, ᱢᱟᱱᱮ 600 ᱡᱚᱱ ᱱᱟᱦᱟᱜ᱾ ᱛᱚ ᱚᱸᱰᱮ ᱠᱷᱚᱱᱟᱜ ᱱᱟᱦᱟᱜ ᱵᱟᱹᱲᱛᱤ ᱜᱮ ᱱᱟᱦᱟᱜ, ᱡᱟᱦᱟᱸ ᱪᱮ ᱚᱱᱞᱟᱭᱤᱱ ᱫᱚ 400 ᱛᱤᱱᱟᱹᱜ, 450 ᱜᱟᱱ ᱱᱟᱦᱟᱜ ᱯᱟᱞᱮ ᱠᱚ ᱨᱮᱡᱤᱥᱴᱨᱮᱥᱚᱱ ᱞᱮᱜᱼᱟ, ᱟᱨ ᱚᱯᱷᱞᱟᱭᱤᱱ ᱱᱟᱦᱟᱜ ᱯᱟᱠᱟᱯᱟᱠᱤ ᱟᱨᱦᱚᱸ ᱚᱱᱠᱟᱜᱮ 200 ᱜᱟᱱ ᱱᱟᱦᱟᱜ, ᱢᱟᱱᱮ 600 ᱠᱷᱚᱱᱟᱜ ᱦᱚᱸ ᱱᱟᱦᱟᱜ ᱦᱚᱲ ᱡᱟᱹᱥᱛᱤ ᱛᱮᱦᱮᱧ ᱱᱚᱰᱮ ᱢᱤᱫᱴᱮᱱ ᱫᱤᱞᱞᱤ ᱞᱮᱠᱟᱱ ᱡᱟᱭᱜᱟ ᱨᱮ ᱟᱵᱚ ᱥᱟᱱᱛᱟᱲ ᱦᱚᱲ ᱠᱚ ᱱᱟᱦᱟᱜ ᱟᱵᱚ ᱱᱚᱣᱟ ᱚᱞᱪᱤᱠᱤ 100 ᱥᱮᱨᱢᱟ ᱯᱟᱨᱟᱵᱽ ᱨᱮ ᱱᱟᱦᱟᱜ ᱵᱚ ᱡᱟᱨᱣᱟ ᱟᱠᱟᱱᱟ᱾ ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟ ᱦᱳᱠ ᱢᱤᱫᱴᱮᱱ, ᱟᱨ ᱟᱵᱚ ᱵᱷᱚᱸᱡᱽ ᱫᱤᱥᱚᱢ ᱪᱮ ᱟᱵᱚ ᱳᱰᱤᱥᱟ ᱫᱤᱥᱚᱢ ᱠᱷᱚᱱᱟᱜ ᱦᱚᱸ ᱠᱚ ᱦᱮᱡ ᱟᱠᱟᱱ ᱜᱮᱭᱟ᱾ ᱚᱱᱟ ᱥᱟᱶᱛᱮ ᱡᱷᱟᱲᱠᱷᱚᱸᱰ, ᱳᱰᱤᱥᱟ, ᱵᱤᱦᱟᱨ, ᱵᱮᱝᱜᱚᱞ, ᱟᱥᱟᱢ, ᱱᱮᱯᱟᱞ, ᱜᱚᱴᱟ ᱠᱚᱨᱮ ᱠᱷᱚᱡᱟᱜ ᱜᱮ ᱱᱟᱦᱟᱜ ᱠᱚ ᱦᱮᱡ ᱟᱠᱟᱱᱟ ᱛᱟᱵᱚ᱾ ᱢᱤᱫᱴᱮᱱ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱱᱤᱛᱚᱜ ᱱᱟᱦᱟᱜ ᱪᱟᱞᱟᱜ ᱠᱟᱱᱟ ᱵᱚᱱ ᱱᱟᱦᱟᱜ, ᱱᱤᱛᱚᱜ ᱴᱟᱭᱤᱢ ᱱᱟᱦᱟᱜ ᱯᱟᱠᱟᱯᱟᱠᱤ ᱛᱤᱱᱟᱹᱜ, ᱱᱚᱜᱼᱚᱭ ᱱᱟᱦᱟᱜ 2ᱴᱟ ᱜᱮ ᱦᱩᱭ ᱟᱠᱟᱱᱟ ᱱᱟᱦᱟᱜ᱾ ᱟᱨ ᱚᱱᱟ ᱯᱨᱳᱜᱨᱟᱢ ᱱᱟᱦᱟᱜ ᱢᱮᱱᱟᱜᱼᱟ, 5 ᱵᱟᱡᱮ ᱢᱮᱱᱟᱜᱼᱟ᱾ ᱟᱫᱚ ᱱᱤᱛᱚᱜ ᱱᱟᱦᱟᱜ ᱚᱸᱰᱮ ᱡᱟᱦᱟᱸ ᱨᱮ ᱱᱟᱦᱟᱜ ᱯᱨᱳᱜᱨᱟᱢ ᱦᱩᱭᱩᱜᱼᱟ, ᱚᱱᱟ ᱡᱟᱭᱜᱟ ᱱᱟᱦᱟᱜ ᱟᱵᱚ ᱵᱚ ᱥᱮᱴᱮᱨᱚᱜᱼᱟ᱾ ᱟᱨ ᱚᱸᱰᱮ ᱚᱱᱟ ᱟᱠᱚᱣᱟᱜ ᱡᱟᱦᱟᱸ ᱛᱤᱱᱟᱹᱜ ᱯᱨᱳᱴᱳᱠᱚᱞ ᱦᱤᱥᱟᱹᱵ ᱛᱮ ᱱᱟᱦᱟᱜ ᱚᱸᱰᱮ ᱡᱚᱛᱚ ᱦᱚᱲᱟᱜ ᱢᱟᱱᱮ ᱧᱮᱞ ᱟᱠᱚ ᱱᱟᱦᱟᱜ, ID proof ᱠᱚᱠᱚ ᱧᱮᱞ ᱧᱚᱜᱟ ᱱᱟᱦᱟᱜ᱾ ᱟᱫᱚ ᱚᱱᱟ ᱦᱤᱥᱟᱹᱵ ᱜᱮ ᱱᱟᱦᱟᱜ ᱱᱤᱛᱚᱜ ᱮᱰᱵᱷᱟᱱᱥ ᱨᱮ ᱪᱟᱞᱟᱣ ᱠᱟᱛᱮ ᱟᱵᱚᱨᱮᱱ ᱡᱟᱦᱟᱸ ᱛᱤᱱᱟᱹᱜ ᱜᱮ ᱱᱟᱦᱟᱜ ᱨᱮᱡᱤᱥᱴᱨᱮᱥᱚᱱ ᱟᱠᱟᱫ ᱠᱚ ᱚᱱᱞᱟᱭᱤᱱ ᱟᱨ ᱚᱯᱷᱞᱟᱭᱤᱱ, ᱟᱨ ᱩᱱᱠᱩ ᱠᱚ ᱱᱟᱦᱟᱜ ᱡᱚᱛᱚ ᱜᱮ ᱱᱟᱦᱟᱜ ᱱᱤᱛᱚᱜ ᱚᱸᱰᱮ ᱥᱮᱴᱮᱨ ᱠᱟᱛᱮ ᱱᱟᱦᱟᱜ ᱡᱟᱦᱟᱸ ᱡᱟᱭᱜᱟ ᱨᱮ ᱱᱟᱦᱟᱜ ᱟᱢᱵᱮᱫᱠᱚᱨ ᱵᱷᱚᱵᱚᱱ ᱱᱟᱦᱟᱜ ᱚᱸᱰᱮ ᱯᱨᱳᱜᱨᱟᱢ ᱦᱩᱭᱩᱜ ᱠᱟᱱᱟ, ᱚᱸᱰᱮ ᱵᱚᱞᱚ ᱠᱟᱛᱮ ᱱᱟᱦᱟᱜ ᱯᱨᱳᱜᱨᱟᱢ ᱮᱛᱚᱦᱚᱵᱚᱜᱼᱟ ᱱᱟᱦᱟᱜ᱾ ᱟᱨ ᱢᱟᱲᱟᱝ ᱛᱮᱫᱚ ᱱᱟᱦᱟᱜ ᱥᱤᱨᱯᱟᱹ ᱪᱟᱯᱟᱞ ᱞᱮᱠᱟᱱᱟᱜ ᱯᱨᱳᱜᱨᱟᱢ ᱠᱚ ᱢᱮᱱᱟᱜᱼᱟ ᱱᱟᱦᱟᱜ᱾ ᱟᱵᱚ ᱨᱟᱥᱴᱨᱚᱯᱚᱛᱤ ᱴᱷᱮᱱ ᱠᱷᱚᱡᱟᱜ ᱱᱟᱦᱟᱜ ᱠᱤᱪᱷᱤ ᱜᱟᱱ ᱱᱟᱦᱟᱜ ᱡᱟᱦᱟᱸ ᱟᱵᱚᱨᱮᱱ ᱚᱞᱪᱤᱠᱤ ᱪᱷᱟᱨᱟᱣ ᱯᱟᱥᱱᱟᱣ ᱥᱟᱶᱛᱮ ᱡᱟᱦᱟᱸ ᱛᱤᱱᱟᱹᱜ ᱵᱩᱦᱤ ᱠᱚ ᱱᱟᱦᱟᱜ ᱠᱚ, ᱯᱚᱛᱚᱵ ᱯᱩᱛᱷᱤ ᱠᱚᱠᱚ ᱚᱞ ᱵᱟᱲᱟ ᱟᱠᱟᱜᱼᱟ ᱱᱟᱦᱟᱜ, ᱩᱱᱠᱩ ᱠᱚ ᱱᱟᱦᱟᱜ ᱚᱱᱟ ᱢᱟᱹᱱ ᱥᱟᱨᱦᱟᱣ ᱥᱤᱨᱯᱟᱹ ᱱᱟᱦᱟᱜ ᱠᱚ ᱮᱢᱟ ᱠᱚᱣᱟ ᱱᱟᱦᱟᱜ᱾ ᱚᱱᱟ ᱤᱫᱤ ᱠᱟᱛᱮ ᱱᱟᱦᱟᱜ ᱱᱚᱣᱟ ᱯᱨᱳᱜᱨᱟᱢ ᱫᱚ ᱥᱯᱮᱥᱟᱞ ᱫᱚᱦᱚ ᱟᱠᱟᱱᱟ᱾ ᱟᱨ ᱱᱚᱣᱟ ᱞᱟᱭᱤᱵᱷ ᱨᱮ ᱱᱟᱦᱟᱜ ᱡᱟᱦᱟᱸ ᱟᱭᱳ ᱟᱲᱟᱝ ᱞᱟᱭᱤᱵᱷ ᱛᱟᱵᱚ ᱵᱚ ᱧᱮᱞᱮᱫᱼᱟ ᱱᱟᱦᱟᱜ, ᱱᱚᱣᱟ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱟᱨ ᱱᱚᱛᱮ ᱨᱮ ᱱᱟᱦᱟᱜ ᱢᱮᱱᱟᱜ ᱠᱤᱱᱟ ᱱᱟᱦᱟᱜ ᱟᱵᱚ ᱠᱨᱤᱥᱱᱟ ᱢᱟᱱᱰᱤ ᱜᱚᱢᱠᱮ ᱛᱟᱹᱠᱤᱱ ᱱᱟᱦᱟᱜ, ᱟᱨ ᱦᱟᱱᱛᱮ ᱨᱮ ᱱᱟᱦᱟᱜ ᱵᱤᱨ ᱵᱟᱦᱟ ᱡᱟᱦᱟᱸ ᱪᱮ ᱱᱟᱦᱟᱜ ᱥᱩᱵᱨᱚᱛ ᱜᱚᱢᱠᱮ ᱛᱟᱹᱠᱤᱱ ᱱᱟᱦᱟᱜ ᱢᱮᱱᱟᱜ ᱠᱤᱱᱟ᱾ ᱟᱨ ᱱᱩᱠᱤᱱ ᱦᱚᱸ ᱱᱤᱛᱚᱜ ᱵᱤᱡᱤ ᱫᱷᱟᱨᱟ ᱨᱮ ᱢᱮᱱᱟᱜ ᱠᱤᱱᱟ, ᱚᱲᱟᱜ ᱥᱮᱱ ᱠᱷᱚᱡᱟᱜ ᱱᱟᱦᱟᱜ ᱠᱚᱞ ᱠᱚ ᱯᱟᱞᱮ ᱦᱮᱡ ᱟᱠᱟᱱ ᱛᱮ᱾ ᱟᱫᱚ ᱱᱩᱠᱤᱱ ᱴᱷᱮᱱ ᱠᱷᱚᱡᱟᱜ ᱱᱟᱦᱟᱜ ᱡᱟᱦᱟᱸ ᱪᱮ ᱱᱟᱦᱟᱜ ᱠᱟᱛᱷᱟ, ᱵᱟᱨ ᱯᱚᱫ ᱠᱟᱛᱷᱟ ᱞᱮᱠᱟᱱᱟᱜ ᱩᱱᱟᱹᱜ ᱵᱟᱝ ᱠᱤᱱ ᱢᱮᱱ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱯᱮ ᱧᱮᱞᱮᱫᱼᱟ, ᱯᱩᱨᱟᱹ ᱫᱤᱞᱞᱤ ᱫᱚ ᱫᱤᱞᱞᱤ ᱞᱮᱠᱟ ᱜᱮ ᱵᱩᱡᱷᱟᱹᱜ ᱠᱟᱱᱟ᱾ ᱪᱤᱠᱟᱹᱛᱮ ᱯᱩᱨᱟᱹ ᱱᱤᱴ ᱮᱱᱰ ᱠᱞᱤᱱ, ᱢᱟᱱᱮ ᱵᱟᱦᱟ ᱵᱟᱜᱟᱱ ᱛᱮ ᱦᱚᱸ ᱢᱤᱫᱴᱮᱡ ᱵᱮᱥ ᱵᱩᱡᱷᱟᱹᱜ ᱠᱟᱱᱟ ᱧᱮᱞ ᱡᱚᱝ᱾ ᱚᱱᱟ ᱥᱟᱶᱛᱮ ᱱᱚᱣᱟ ᱦᱚᱨ ᱠᱚᱦᱚᱸ ᱟᱹᱰᱤ ᱥᱟᱯᱷᱟ ᱥᱩᱛᱨᱟᱹ ᱜᱮ᱾ ᱟᱨ ᱱᱚᱰᱮ ᱢᱟ ᱡᱚᱛᱚ ᱦᱚᱲ ᱜᱮᱵᱚ ᱵᱟᱰᱟᱭᱟ, ᱢᱟᱱᱮ ᱡᱟᱦᱟᱸ ᱛᱤᱱᱟᱹᱜ ᱜᱟᱹᱰᱤ ᱠᱚᱦᱚᱸ ᱪᱟᱞᱟᱜ ᱠᱟᱱᱟ, ᱯᱮᱴᱨᱳᱞ ᱪᱮ ᱰᱤᱡᱮᱞ ᱛᱮᱦᱚᱸ ᱵᱟᱠᱚ ᱪᱟᱹᱞᱩ ᱦᱚᱪᱚᱣᱟ ᱠᱚ᱾ ᱚᱠᱟ ᱞᱮᱠᱟ ᱯᱚᱞᱩᱥᱚᱱ ᱨᱮᱭᱟᱜ ᱢᱤᱫᱴᱮᱡ ᱟᱠᱚᱣᱟᱜ ᱢᱤᱫᱴᱮᱡ ᱢᱟᱱᱮ ᱯᱨᱚᱠᱚᱴᱚᱞ ᱦᱤᱥᱟᱹᱵ ᱛᱮ ᱱᱟᱦᱟᱜ ᱛᱟᱦᱮᱸ ᱠᱚᱜᱼᱟ ᱛᱟᱠᱚ᱾ ᱢᱟᱱᱮ ᱟᱠᱚ ᱫᱚ ᱚᱸᱰᱮ CNG ᱜᱟᱹᱰᱤ ᱠᱚ ᱱᱟᱦᱟᱜ ᱡᱟᱹᱥᱛᱤ ᱯᱟᱞᱮ ᱱᱟᱦᱟᱜ ᱠᱚ ᱵᱮᱵᱚᱦᱟᱨᱮᱜᱼᱟ, ᱚᱱᱠᱟ ᱵᱩᱡᱷᱟᱹᱜ ᱠᱟᱱᱟ, ᱜᱟᱹᱰᱤ ᱠᱚᱦᱚᱸ ᱵᱚᱱ ᱧᱮᱞᱮᱜᱼᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱳᱠ, ᱢᱟᱲᱟᱝ ᱠᱚᱦᱚᱸ ᱫᱤᱞᱞᱤ ᱵᱚ ᱦᱮᱡ ᱵᱟᱲᱟ ᱟᱠᱟᱱᱟ, 2012 ᱥᱮᱫ ᱠᱚᱨᱮ ᱵᱚ ᱦᱮᱡ ᱞᱮᱱᱟ ᱛᱟᱦᱮᱸᱫ, ᱟᱨ 17 ᱥᱮᱱ ᱠᱚᱨᱮ ᱦᱚᱸ ᱵᱚ ᱦᱮᱡ ᱟᱠᱟᱱ ᱜᱮᱭᱟ᱾ ᱟᱨ ᱛᱮᱦᱮᱧ ᱱᱟᱦᱟᱜ ᱟᱨᱦᱚᱸ ᱟᱹᱰᱤ ᱫᱤᱱ ᱯᱚᱨᱮ ᱛᱮᱦᱮᱧ ᱱᱟᱦᱟᱜ 2026 ᱨᱮ ᱱᱟᱦᱟᱜ ᱵᱚ ᱦᱮᱡ ᱥᱮᱴᱮᱨ ᱟᱠᱟᱱᱟ ᱱᱟᱦᱟᱜ ᱫᱤᱞᱞᱤ ᱵᱟᱡᱟᱨ ᱛᱮ᱾ ᱟᱨ ᱫᱤᱞᱞᱤ ᱨᱮᱭᱟᱜ ᱢᱟᱲᱟᱝ ᱠᱷᱚᱱ 2012 ᱟᱨ 17 ᱨᱮ ᱢᱟᱱᱮ ᱡᱟᱦᱟᱸ ᱛᱤᱱᱟᱹᱜ ᱡᱮ ᱛᱟᱦᱮᱸ ᱠᱟᱱᱟ ᱚᱱᱟ ᱵᱮᱲᱟ ᱨᱮ, ᱛᱚ ᱱᱤᱛᱚᱜ ᱫᱚ ᱚᱱᱟ ᱠᱷᱚᱡᱟᱜ ᱠᱟᱹᱡ ᱟᱯᱰᱮᱴ ᱠᱚ ᱠᱟᱹᱡ ᱵᱷᱮᱜᱟᱨ ᱧᱚᱜ ᱜᱮᱭᱟ᱾ ᱡᱚᱛᱚ ᱜᱮ ᱦᱚᱨ ᱵᱟᱡᱟᱨ ᱵᱤᱨ ᱠᱚ ᱞᱮᱠᱟ, ᱢᱟᱱᱮ ᱡᱟᱦᱟᱸ ᱛᱤᱱᱟᱹᱜ ᱢᱟᱲᱟᱝ ᱫᱚ ᱛᱟᱦᱮᱸ ᱠᱟᱱᱟ, ᱚᱱᱟ ᱠᱚᱦᱚᱸ ᱱᱤᱛᱚᱜ ᱫᱚ ᱠᱟᱹᱡ ᱯᱩᱨᱟᱹᱯᱩᱨᱤ ᱜᱮ ᱢᱟᱱᱮ ᱵᱚᱫᱚᱞ ᱟᱠᱟᱱᱟ᱾ ᱟᱨ ᱢᱟᱲᱟᱝ ᱫᱚ ᱟᱹᱰᱤ ᱩᱱᱟᱹᱜ ᱚᱱᱠᱟ ᱛᱟᱦᱮᱸ ᱠᱟᱱ ᱨᱮᱦᱚᱸ ᱢᱤᱫᱴᱮᱡ ᱥᱟᱯᱷᱟ ᱥᱩᱛᱨᱟᱹ ᱠᱚᱦᱚᱸ ᱵᱟᱝ ᱛᱟᱦᱮᱸ ᱫᱷᱟᱨᱟ ᱠᱟᱱ ᱞᱮᱠᱟ ᱚᱱᱠᱟ ᱤᱧ ᱡᱟᱦᱟᱸᱧ ᱧᱮᱞ ᱞᱮᱫᱼᱟ ᱛᱟᱦᱮᱸᱫ, ᱵᱩᱡᱷᱟᱹᱣᱟᱹᱧ᱾ ᱛᱚ ᱱᱤᱛᱚᱜ ᱫᱚ ᱚᱱᱟ ᱥᱤᱥᱴᱮᱢ ᱠᱚᱫᱚ ᱵᱟᱝᱟ, ᱟᱹᱰᱤ ᱪᱮᱨᱦᱟ᱾ ᱟᱨ ᱱᱚᱜᱼᱚᱭ ᱵᱟᱦᱟ ᱠᱚ ᱟᱹᱰᱤ ᱪᱮᱨᱦᱟ ᱪᱮᱨᱦᱟ ᱠᱚ ᱨᱚᱦᱚᱭ ᱟᱠᱟᱫᱼᱟ᱾ ᱟᱨ ᱱᱚᱣᱟ ᱵᱟᱦᱟ ᱠᱚᱫᱚ ᱧᱮᱞ ᱠᱮᱜᱼᱟᱹᱧ ᱢᱟᱱᱮ ᱪᱮᱨᱦᱟ ᱡᱮ ᱦᱟᱯᱮ ᱢᱤᱫᱴᱮᱱ ᱴᱮᱸᱜᱚᱡ ᱟᱹᱜᱩᱭᱟ, ᱚᱱᱟ ᱥᱤᱥᱴᱮᱢ ᱠᱚᱫᱚ ᱵᱟᱝᱟ᱾ ᱱᱚᱣᱟ ᱠᱚᱨᱮ ᱩᱱᱠᱩ ᱡᱟᱦᱟᱸ ᱱᱟᱦᱟᱜ ᱵᱟᱦᱟ ᱵᱟᱜᱟᱱ ᱠᱚ ᱡᱚᱛᱚᱱᱟ ᱟᱨ ᱚᱱᱟ ᱥᱟᱶᱛᱮ ᱩᱱᱠᱩ ᱥᱤᱠᱩᱨᱤᱴᱤ ᱞᱮᱠᱟᱱ ᱠᱚ ᱢᱮᱱᱟᱜ ᱠᱚᱣᱟ᱾ ᱟᱨ ᱱᱚᱜᱼᱚ ᱱᱚᱣᱟ ᱠᱚᱨᱮ ᱧᱮᱞᱮᱫ ᱠᱚᱣᱟ ᱯᱮ ᱡᱟᱦᱟᱸ ᱛᱤᱱᱟᱹᱜ ᱯᱩᱨᱟᱹ ᱯᱷᱳᱨᱥ ᱠᱚᱦᱚᱸ ᱢᱮᱱᱟᱜ ᱠᱚᱣᱟ ᱱᱚᱣᱟ ᱠᱚᱨᱮ᱾ ᱟᱨ ᱱᱚᱣᱟ ᱫᱚ ᱱᱟᱦᱟᱜ ᱱᱤᱛᱚᱜ ᱡᱟᱦᱟᱱᱟᱜ ᱵᱚ ᱥᱮᱴᱮᱨᱚᱜ ᱠᱟᱱᱟ ᱤᱱᱰᱤᱭᱟ ᱜᱮᱴ ᱯᱟᱠᱟ ᱯᱟᱠᱤ ᱱᱟᱦᱟᱜ᱾ ᱟᱨ ᱫᱮᱠᱷᱟᱣ ᱯᱮ ᱱᱟᱦᱟᱜ ᱤᱱᱰᱤᱭᱟ ᱜᱮᱴ ᱱᱟᱦᱟᱜ ᱥᱮᱴᱮᱨ ᱠᱟᱛᱮ᱾ ᱟᱨ ᱱᱚᱰᱮ ᱡᱟᱦᱟᱸ ᱛᱤᱱᱟᱹᱜ ᱴᱩᱨᱤᱥᱴ ᱵᱚᱥ ᱠᱚ ᱱᱟᱦᱟᱜ ᱱᱚᱣᱟ ᱠᱚᱨᱮ ᱛᱤᱸᱜᱩ ᱵᱟᱲᱟ ᱟᱠᱟᱱᱟ ᱱᱟᱦᱟᱜ, ᱤᱱᱰᱤᱭᱟ ᱜᱮᱴ ᱥᱩᱨ ᱠᱟᱱᱟ ᱱᱟᱦᱟᱜ᱾ ᱟᱨ ᱡᱟᱹᱥᱛᱤ ᱠᱷᱚᱡᱟᱜ ᱱᱚᱣᱟ ᱫᱤᱞᱞᱤ ᱵᱟᱡᱟᱨ ᱨᱮ ᱢᱤᱫᱴᱮᱱ ᱟᱴᱨᱟᱠᱥᱚᱱ ᱡᱤᱱᱤᱥ ᱱᱤᱛᱚᱜ ᱫᱚ ᱵᱟᱝ, ᱢᱟᱲᱟᱝ ᱦᱚᱸ ᱱᱚᱰᱮ ᱡᱟᱦᱟᱸ ᱪᱮ ᱜᱤᱫᱤ ᱠᱩᱲᱤᱫ ᱠᱚ ᱞᱮᱠᱟᱱ ᱠᱚ ᱟᱵᱚ ᱫᱤᱥᱚᱢ ᱠᱚᱨᱮ ᱵᱟᱠᱚ ᱧᱮᱞᱚᱜᱼᱟ, ᱠᱤᱱᱛᱩ ᱱᱚᱰᱮ ᱫᱚ ᱜᱤᱫᱤ ᱠᱩᱲᱤᱫ ᱞᱮᱠᱟᱱ ᱠᱚᱦᱚᱸ ᱢᱟᱰᱨᱟᱣ ᱠᱟᱛᱮ ᱱᱟᱦᱟᱜ ᱧᱮᱞᱚᱜ ᱠᱟᱱᱟ ᱠᱚ, ᱠᱤᱱᱛᱩ ᱫᱤᱥᱚᱢ ᱠᱚᱨᱮ ᱫᱚ ᱤᱫᱩ ᱪᱚᱝ ᱵᱟᱠᱚ ᱧᱮᱞ ᱵᱟᱲᱟᱜ ᱠᱟᱱᱟ, ᱠᱟᱹᱦᱩ ᱠᱤᱥᱱᱤ ᱦᱚᱸ ᱵᱟᱢ ᱧᱮᱞ ᱧᱟᱢ ᱠᱚᱣᱟ᱾ ᱠᱤᱱᱛᱩ ᱱᱚᱰᱮ ᱫᱚ ᱠᱟᱹᱦᱩ ᱠᱤᱥᱱᱤ, ᱜᱤᱫᱤ ᱠᱩᱲᱤᱫ ᱠᱚ, ᱩᱱᱠᱩ ᱠᱚᱦᱚᱸ ᱠᱚ ᱧᱮᱞ ᱧᱟᱢᱚᱜ ᱠᱟᱱᱟ ᱩᱱᱠᱩ ᱚᱱᱟ ᱠᱚᱨᱮ᱾ ᱟᱫᱚ ᱠᱟᱹᱡ ᱱᱚᱣᱟ ᱠᱮᱢᱨᱟ ᱦᱚᱸ ᱛᱟᱹᱞᱤᱧ ᱠᱟᱹᱡ ᱰᱮᱢᱮᱡᱽ ᱫᱷᱟᱨᱟ ᱜᱮᱭᱟ, ᱵᱟᱭ ᱧᱮᱞ ᱧᱟᱢᱚᱜ ᱠᱟᱱᱟ᱾ ᱟᱨ ᱱᱩᱠᱩ ᱩᱱᱠᱩ ᱪᱮᱛᱟᱱ ᱠᱚᱨᱮ ᱫᱚᱠᱚ ᱢᱟᱰᱨᱟᱜ ᱠᱟᱱᱟ, ᱠᱩᱲᱤᱫ ᱪᱮ ᱪᱤᱞᱤ ᱠᱚ ᱢᱮᱛᱟ ᱠᱚᱣᱟ ᱱᱟᱦᱟᱜ᱾ ᱟᱨ ᱱᱚᱣᱟ ᱨᱮᱱᱟᱜ ᱯᱟᱠᱟᱯᱟᱠᱤ ᱥᱮᱴᱮᱨ ᱮᱱᱟ ᱵᱚ, ᱚᱱᱟ ᱤᱱᱰᱤᱭᱟ ᱜᱮᱴ ᱵᱚ ᱥᱮᱴᱮᱨ ᱦᱩᱭᱩᱜ ᱠᱟᱱᱟ ᱱᱟᱦᱟᱜ᱾ ᱟᱨ ᱛᱮᱦᱮᱧ ᱜᱮ ᱱᱟᱦᱟᱜ ᱯᱟᱞᱮ ᱟᱨᱦᱚᱸ ᱢᱤᱫᱴᱮᱱ ᱯᱨᱳᱜᱨᱟᱢ ᱚᱱᱠᱟ ᱦᱩᱭᱩᱜ ᱠᱟᱱᱟ, ᱡᱟᱦᱟᱸᱛᱮ ᱧᱮᱞᱚᱜ ᱠᱟᱱᱟ ᱱᱟᱦᱟᱜ ᱱᱚᱜᱼᱚᱭ ᱱᱚᱰᱮ AI impact summit ᱢᱤᱫᱴᱮᱱ ᱦᱚᱸ ᱱᱟᱦᱟᱜ, ᱡᱟᱦᱟᱸ ᱱᱚᱣᱟ ᱤᱱᱰᱤᱭᱟᱱ ᱠᱚᱢᱤᱭᱩᱱᱤᱴᱤ ᱪᱮᱫ ᱠᱚ ᱚᱞ ᱟᱠᱟᱫ, ᱚᱸᱰᱮ ᱵᱟᱹᱞᱤᱧ ᱧᱮᱞ ᱫᱟᱨᱟ ᱞᱮᱫᱼᱟ, ᱜᱟᱹᱰᱤ ᱱᱟᱦᱟᱜ ᱯᱟᱨᱚᱢ ᱜᱚᱫ ᱠᱮᱜᱼᱟ᱾ ᱚᱠᱚᱭ ᱠᱚ ᱛᱟᱵᱚ ᱫᱤᱞᱞᱤ ᱵᱟᱡᱟᱨ ᱨᱮ ᱢᱮᱱᱟᱜ ᱯᱮᱭᱟ, ᱟᱞᱮ ᱠᱚ ᱥᱟᱞᱟᱜ ᱵᱟᱝ ᱯᱮ ᱩᱯᱨᱩᱢ ᱟᱠᱟᱱᱟ, ᱵᱟᱝ ᱯᱮ ᱡᱚᱲᱟᱣ ᱟᱠᱟᱱᱟ, ᱠᱟᱹᱡ ᱢᱟᱱᱮ ᱱᱚᱣᱟ ᱡᱟᱦᱟᱱᱟᱜ ᱱᱤᱛᱚᱜ ᱞᱟᱭᱤᱵᱷ ᱪᱟᱹᱞᱩ ᱟᱠᱟᱱᱟ ᱱᱟᱦᱟᱜ ᱟᱭᱳ ᱟᱲᱟᱝ, ᱚᱱᱟᱨᱮ ᱠᱚᱢᱮᱱᱴ ᱠᱟᱛᱮ ᱦᱚᱸ ᱯᱮ ᱞᱟᱹᱭ ᱫᱟᱲᱮᱭᱟᱜᱼᱟ᱾ ᱟᱨ ᱟᱞᱮ ᱱᱟᱦᱟᱜ ᱢᱮᱱᱟᱜ ᱞᱮᱭᱟ ᱱᱟᱦᱟᱜ 18 ᱛᱟᱹᱨᱤᱠᱷ ᱦᱟᱹᱨᱤᱡ ᱱᱟᱦᱟᱜ ᱱᱚᱰᱮ ᱢᱮᱱᱟᱜ ᱟᱠᱟᱫ ᱞᱮᱜᱮᱭᱟ᱾ ᱟᱨ ᱚᱠᱚᱭ ᱠᱚ ᱡᱩᱫᱤ ᱟᱞᱮ ᱥᱟᱞᱟᱜ ᱠᱚ ᱵᱟᱝ ᱯᱮ ᱧᱟᱯᱟᱢ ᱟᱠᱟᱱᱟ, ᱧᱟᱯᱟᱢ ᱦᱚᱸ ᱡᱩᱫᱤ ᱯᱮ ᱫᱟᱲᱮᱭᱟᱜ ᱜᱮᱭᱟ᱾ ᱟᱨ ᱱᱚᱰᱮ ᱱᱟᱦᱟᱜ ᱟᱞᱮ ᱡᱟᱦᱟᱸ ᱢᱮᱱᱟᱜ ᱟᱠᱟᱫ ᱞᱮᱭᱟ ᱱᱟᱦᱟᱜ, ᱡᱟᱦᱟᱸ ᱪᱮ ᱱᱟᱦᱟᱜ ᱨᱟᱦᱟ ᱨᱟᱞᱟ ᱟᱵᱚ ᱱᱟᱦᱟᱜ ᱤᱭᱩᱴᱩᱵᱽ ᱪᱮᱱᱮᱞ ᱵᱚᱱ ᱧᱮᱞᱮᱜᱼᱟ, ᱚᱱᱟ ᱥᱟᱶᱛᱮ ᱵᱤᱨ ᱵᱟᱦᱟ ᱱᱟᱦᱟᱜ ᱤᱭᱩᱴᱩᱵᱽ ᱪᱮᱱᱮᱞ ᱱᱟᱦᱟᱜ, ᱡᱟᱦᱟᱸ ᱵᱤᱨ ᱵᱟᱦᱟ ᱰᱤᱡᱤᱴᱟᱞ ᱪᱮᱱᱮᱞ, ᱟᱨ ᱚᱱᱟ ᱥᱟᱶᱛᱮ ᱵᱟᱞᱮ ᱥᱟᱠᱟᱢ ᱱᱤᱭᱩᱡᱽ ᱱᱟᱦᱟᱜ, ᱟᱞᱮ ᱯᱮ ᱦᱚᱲ ᱱᱟᱦᱟᱜ ᱱᱚᱰᱮ ᱢᱮᱱᱟᱜ ᱟᱠᱟᱫ ᱞᱮᱭᱟ ᱥᱩᱯᱩᱨ ᱥᱩᱯᱩᱨ ᱜᱮ᱾ ᱟᱨ ᱟᱞᱮ ᱜᱮ ᱥᱯᱮᱥᱟᱞ ᱟᱵᱚ ᱵᱷᱚᱸᱡᱽ ᱫᱤᱥᱚᱢ ᱠᱷᱚᱱᱟᱜ ᱦᱚᱸ ᱟᱞᱮ ᱯᱮ ᱦᱚᱲ ᱜᱮ ᱱᱟᱦᱟᱜ ᱚᱱᱠᱟ ᱢᱟ ᱞᱮ ᱦᱮᱡ ᱟᱠᱟᱱᱟ ᱱᱟᱦᱟᱜ᱾ ᱟᱨ ᱮᱴᱟᱜ ᱪᱮᱱᱮᱞ ᱠᱚᱫᱚ ᱤᱫᱩ ᱠᱚ ᱦᱮᱡ ᱟᱠᱟᱱᱟ ᱪᱮ ᱵᱟᱝᱟ, ᱟᱨ ᱱᱚᱣᱟ ᱟᱯᱰᱮᱴ ᱱᱟᱦᱟᱜ ᱞᱮ ᱞᱟᱹᱭ ᱧᱚᱜ ᱟᱯᱮ ᱠᱟᱱᱟ᱾ ᱟᱨ ᱡᱟᱦᱟᱸ ᱛᱤᱱᱟᱹᱜ ᱜᱮ ᱯᱨᱳᱜᱨᱟᱢ ᱠᱚ ᱱᱟᱦᱟᱜ ᱦᱚᱞᱟ ᱠᱷᱚᱱᱟᱜ ᱱᱟᱦᱟᱜ ᱥᱟᱡᱟᱣ ᱥᱟᱯᱲᱟᱣ ᱨᱮ ᱛᱟᱦᱮᱸ ᱠᱟᱱᱟ, ᱚᱱᱟ ᱠᱚᱦᱚᱸ ᱱᱟᱦᱟᱜ ᱡᱚᱛᱚ ᱦᱚᱲ ᱛᱮᱜᱮ ᱵᱚᱱ ᱧᱮᱞ ᱥᱟᱢ ᱜᱮᱭᱟ ᱱᱟᱦᱟᱜ ᱚᱠᱟ ᱞᱮᱠᱟ ᱦᱩᱭᱩᱜ ᱠᱟᱱᱟ᱾ ᱟᱨ ᱵᱮᱥᱟᱜ ᱵᱟᱹᱲᱤᱡᱟᱜ ᱚᱱᱟ ᱫᱚ ᱛᱟᱵᱚ ᱟᱯᱮ ᱧᱮᱧᱮᱞ ᱠᱚᱜᱮ ᱯᱮ ᱵᱟᱰᱟᱭᱟ, ᱚᱱᱟ ᱫᱚ ᱱᱟᱦᱟᱜ ᱥᱚᱞᱦᱮ ᱜᱚᱴᱟ ᱠᱟᱛᱮ ᱱᱟᱦᱟᱜ ᱚᱱᱟ ᱢᱮᱥᱮᱡᱽ ᱵᱚᱠᱥ ᱠᱚᱨᱮ ᱦᱚᱸ ᱱᱟᱦᱟᱜ ᱯᱮ ᱚᱞ ᱠᱟᱛᱮ ᱯᱮ ᱢᱮᱱ ᱫᱟᱲᱮᱭᱟᱜᱼᱟ ᱪᱮ ᱚᱠᱟ ᱠᱚᱨᱮ ᱱᱟᱦᱟᱜ ᱟᱞᱮ ᱦᱚᱸ ᱪᱮᱫ ᱠᱚ ᱠᱩᱠᱞᱤ ᱨᱚᱯᱚᱲ ᱠᱚ ᱚᱱᱠᱟ ᱱᱚᱛᱮ ᱨᱮᱱ ᱜᱟᱹᱠᱷᱩᱲᱤᱭᱟᱹ ᱜᱚᱢᱠᱮ ᱠᱚ ᱟᱨ ᱵᱟᱠᱷᱟᱱ ᱟᱵᱚᱨᱮᱱ ᱡᱟᱦᱟᱸ ᱛᱤᱱᱟᱹᱜ ᱜᱮ ᱱᱟᱦᱟᱜ ᱩᱱᱠᱩ ᱵᱩᱫᱽᱫᱷᱤᱡᱤᱵᱤ ᱞᱮᱠᱟᱱ ᱠᱚ ᱢᱮᱱᱟᱜ ᱠᱚᱣᱟ, ᱩᱱᱠᱩ ᱥᱟᱞᱟᱜ ᱦᱚᱸᱵᱚ ᱠᱩᱠᱞᱤ ᱨᱚᱯᱚᱲ ᱵᱚ ᱫᱚᱦᱚ ᱟᱠᱟᱫᱼᱟ᱾ ᱵᱷᱤᱰᱤᱭᱳ ᱠᱚᱦᱚᱸ ᱱᱟᱦᱟᱜ ᱪᱟᱞᱟᱣ ᱟᱠᱟᱱᱟ ᱵᱤᱨ ᱵᱟᱦᱟ ᱰᱤᱡᱤᱴᱟᱞ ᱥᱟᱶᱛᱮ ᱵᱟᱞᱮ ᱥᱟᱠᱟᱢ ᱱᱤᱭᱩᱡᱽ ᱨᱮ ᱪᱟᱞᱟᱣ ᱟᱠᱟᱱᱟ, ᱨᱟᱦᱟ ᱨᱟᱦᱟᱞᱟ ᱨᱮ ᱪᱟᱞᱟᱣ ᱟᱠᱟᱱᱟ᱾ ᱚᱱᱟ ᱵᱷᱤᱰᱤᱭᱳ ᱦᱚᱸ ᱛᱟᱵᱚ ᱟᱯᱮ ᱯᱮ ᱵᱷᱤᱡᱤᱴ ᱟᱯᱮ, ᱧᱮᱞ ᱟᱯᱮ ᱡᱮ ᱚᱠᱟ ᱠᱚ ᱵᱮᱥᱟᱜ ᱵᱟᱹᱲᱤᱡᱟᱜ ᱦᱩᱭ ᱟᱠᱟᱱᱟ ᱵᱟᱝ ᱦᱩᱭ ᱟᱠᱟᱱᱟ᱾ ᱛᱚ ᱚᱱᱟᱨᱮ ᱠᱚᱢᱮᱱᱴ ᱢᱟᱫᱽᱫᱷᱚᱢ ᱛᱮ ᱟᱯᱮ ᱯᱮ ᱚᱞ ᱠᱟᱛᱮ ᱯᱮ ᱟᱞᱮ ᱯᱮ ᱵᱟᱲᱟᱭ ᱦᱚᱪᱚ ᱞᱮᱭᱟ ᱡᱮ ᱚᱠᱟ ᱠᱚ ᱠᱩᱠᱞᱤ ᱨᱚᱯᱚᱲ ᱵᱷᱤᱛᱟᱹᱨ ᱨᱮᱦᱚᱸ ᱪᱮᱠᱟᱛᱮ ᱟᱞᱮ ᱵᱟᱝᱞᱮ ᱥᱮᱴᱮᱨ ᱫᱟᱲᱮᱭᱟᱜ ᱠᱟᱱᱟ, ᱥᱮᱴᱮᱨ ᱫᱟᱲᱮᱭᱟᱜ ᱠᱟᱱᱟᱞᱮ, ᱚᱱᱟ ᱨᱮᱭᱟᱜ ᱦᱚᱸ ᱠᱩᱠᱞᱤ ᱨᱚᱯᱚᱲ ᱟᱨ ᱛᱟᱭᱚᱢ ᱫᱟᱨᱟᱢ ᱚᱱᱟ ᱟᱞᱮ ᱞᱮ ᱫᱚᱦᱚ ᱫᱟᱲᱮᱭᱟᱜᱼᱟ ᱩᱱᱠᱩ ᱦᱚᱲ ᱥᱟᱞᱟᱜ ᱜᱮ᱾ ᱟᱨ ᱵᱟᱠᱷᱟᱱ ᱚᱱᱟ ᱦᱚᱸ ᱱᱚᱝᱠᱟ ᱱᱤᱛᱚᱜ ᱢᱟ ᱡᱟᱦᱟᱱᱟᱜ ᱞᱮᱠᱟ ᱚᱱᱞᱟᱭᱤᱱ ᱢᱟᱫᱽᱫᱷᱚᱢ ᱛᱮᱦᱚᱸ ᱜᱟᱱᱚᱜ ᱠᱟᱱ ᱜᱮᱭᱟ, ᱪᱮ ᱱᱚᱝᱠᱟ ᱠᱚᱱᱯᱷᱟᱨᱮᱱᱥ ᱠᱚᱞ ᱠᱚᱛᱮ ᱦᱚᱸ ᱚᱱᱟ ᱵᱷᱤᱰᱤᱭᱳ ᱞᱮ ᱵᱮᱱᱟᱣ ᱫᱟᱲᱮᱭᱟᱜᱼᱟ᱾ ᱟᱨ ᱟᱯᱮ ᱠᱚᱣᱟᱜ ᱢᱟᱱᱮ ᱟᱯᱮ ᱠᱚᱞᱮ ᱵᱟᱲᱟᱭ ᱦᱚᱪᱚ ᱫᱟᱲᱮᱭᱟᱯᱮᱭᱟ᱾ ᱛᱚ ᱟᱹᱰᱤ ᱱᱟᱯᱟᱭ ᱱᱟᱯᱟᱭ ᱡᱟᱭᱜᱟ ᱱᱚᱜᱼᱚᱭ ᱵᱚ ᱧᱮᱞᱮᱜᱼᱟ, ᱢᱟᱱᱮ ᱡᱟᱦᱟᱸ ᱪᱮ ᱫᱤᱞᱞᱤ ᱫᱚ ᱫᱤᱞᱞᱤ ᱜᱮ ᱵᱟᱡᱟᱨ ᱠᱟᱱ ᱨᱮᱦᱚᱸ ᱜᱮ ᱱᱚᱜᱼᱚᱭ ᱡᱟᱦᱟᱸ ᱪᱮ ᱫᱟᱨᱮ, ᱢᱟᱱᱮ ᱟᱵᱚ ᱫᱟᱨᱮ ᱢᱮᱱ ᱠᱮᱫ ᱠᱷᱟᱱ ᱫᱚ ᱟᱹᱛᱩ ᱴᱚᱞᱟ ᱠᱚᱨᱮ ᱦᱚᱸ ᱵᱟᱝ ᱛᱟᱦᱮᱱᱟ, ᱵᱩᱨᱩ ᱵᱤᱨ ᱨᱮᱜᱮ ᱛᱟᱦᱮᱱᱟ᱾ ᱠᱤᱱᱛᱩ ᱛᱮᱦᱮᱧ ᱵᱟᱡᱟᱨ ᱱᱟᱜᱟᱨ ᱨᱮ ᱚᱱᱠᱟ ᱧᱮᱞᱚᱜ ᱠᱟᱱᱟ, ᱢᱤᱫᱴᱮᱱ ᱵᱤᱨ ᱜᱟᱡᱟᱲ ᱨᱮ ᱢᱤᱫᱴᱮᱱ ᱫᱤᱞᱞᱤ ᱵᱟᱡᱟᱨ ᱢᱮᱱᱟᱜᱼᱟ᱾ ᱢᱟᱱᱮ ᱡᱟᱦᱟᱸ ᱪᱮ ᱨᱟᱵᱟᱝ ᱫᱤᱱ ᱦᱚᱸ ᱪᱮ ᱡᱟᱹᱥᱛᱤ ᱨᱟᱵᱟᱝᱟ ᱟᱨ ᱥᱤᱛᱩᱝ ᱫᱤᱱ ᱦᱚᱸ ᱵᱟᱭ ᱨᱟᱵᱟᱝᱟ ᱱᱚᱰᱮ ᱫᱚ ᱚᱱᱠᱟ᱾ ᱢᱟᱱᱮ ᱥᱤᱛᱩᱝ ᱫᱤᱱ ᱦᱚᱸ ᱢᱟᱱᱮ ᱥᱤᱛᱩᱝ ᱛᱮᱦᱚᱸ ᱵᱟᱭ ᱞᱚᱞᱚᱣᱟ, ᱚᱱᱮ ᱚᱱᱠᱟ ᱜᱮ᱾ ᱟᱫᱚ ᱟᱵᱚ ᱟᱹᱛᱩ ᱫᱤᱥᱚᱢ ᱠᱚᱨᱮ ᱦᱚᱸ ᱚᱱᱠᱟ ᱜᱮ ᱫᱟᱨᱮ ᱢᱤᱫᱴᱮᱱ ᱚᱱᱠᱟᱱᱟᱜ ᱠᱟᱱᱟ, ᱟᱵᱚᱣᱟᱜ ᱡᱟᱦᱟᱸ ᱪᱮ ᱚᱠᱥᱤᱡᱮᱱ ᱴᱷᱮᱱ ᱠᱷᱚᱱᱟᱜ ᱵᱚ ᱧᱟᱢ ᱫᱟᱲᱮᱭᱟᱜᱼᱟ, ᱚᱠᱥᱤᱡᱮᱱ ᱠᱚᱵᱚ ᱧᱟᱢ ᱫᱟᱲᱮᱭᱟᱜᱼᱟ᱾ ᱚᱱᱟ ᱥᱟᱶᱛᱮ ᱟᱵᱚᱣᱟᱜ ᱢᱤᱫᱴᱮᱱ ᱥᱤᱛᱩᱝ ᱵᱮᱲᱟ ᱨᱮ ᱢᱟᱱᱮ ᱩᱢᱩᱞ ᱡᱤᱨᱟᱹᱣ ᱞᱟᱹᱜᱤᱫ ᱦᱚᱸ ᱟᱹᱰᱤ ᱟᱵᱚᱣᱟᱜ ᱞᱟᱹᱠᱛᱤᱭᱟᱱ ᱜᱮ᱾ ᱟᱨ ᱫᱟᱨᱮ ᱠᱚᱫᱚ ᱱᱤᱦᱟᱹᱛᱤ ᱨᱚᱦᱚᱭ ᱠᱟᱛᱮ ᱵᱟᱧᱪᱟᱣ ᱫᱚᱨᱠᱟᱨ ᱜᱮ᱾ ᱛᱮᱦᱮᱧ ᱧᱮᱞ ᱢᱟ, ᱟᱵᱚ ᱟᱹᱛᱩ ᱫᱤᱥᱚᱢ ᱴᱚᱞᱟ ᱠᱚᱨᱮ ᱚᱲᱟᱜ ᱠᱚ, ᱯᱟᱠᱟ ᱚᱲᱟᱜ ᱠᱚ ᱪᱮᱫ ᱠᱚᱵᱚ ᱵᱮᱱᱟᱣ, ᱫᱟᱨᱮ ᱠᱚᱫᱚ ᱵᱚ ᱢᱟᱜ ᱜᱤᱰᱤ ᱠᱟᱜ ᱠᱟᱱᱟ᱾ ᱤᱠᱷᱟᱹᱱ ᱧᱮᱞ ᱯᱮ, ᱛᱮᱦᱮᱧ ᱞᱮᱠᱟᱱᱟᱜ ᱟᱵᱚ ᱫᱤᱞᱞᱤ ᱫᱤᱥᱚᱢ, ᱢᱟᱱᱮ ᱫᱤᱞᱞᱤ ᱵᱟᱡᱟᱨ, ᱟᱵᱚ ᱡᱟᱦᱟᱸ ᱪᱮ ᱟᱵᱚ ᱥᱤᱧᱚᱛ ᱫᱤᱥᱚᱢ ᱨᱮᱭᱟᱜ ᱢᱤᱫᱴᱮᱱ ᱨᱟᱡᱽᱜᱟᱲ ᱠᱟᱱᱟ, ᱱᱚᱰᱮ ᱢᱤᱫᱴᱮᱱ ᱫᱟᱨᱮ ᱞᱮᱠᱟᱱᱟᱜ ᱡᱟᱦᱟᱸ ᱪᱮ ᱫᱟᱨᱮ ᱵᱟᱝ ᱠᱚ ᱢᱟᱜ ᱜᱚᱴᱟ ᱴᱟᱺᱰᱤᱭ ᱟᱠᱟᱫᱼᱟ᱾ ᱢᱟᱱᱮ ᱟᱹᱰᱤᱜᱟᱱ ᱚᱱᱠᱟ ᱟᱵᱚ ᱡᱟᱦᱟᱸ ᱵᱩᱨᱩ ᱵᱤᱨ ᱠᱚᱨᱮ ᱛᱟᱦᱮᱱᱟ, ᱚᱱᱠᱟᱱᱟᱜ ᱫᱟᱨᱮ ᱠᱚᱦᱚᱸ ᱧᱮᱞᱚᱜ ᱠᱟᱱ ᱜᱮᱭᱟ᱾ ᱟᱨ ᱡᱟᱹᱥᱛᱤ ᱠᱷᱚᱱᱟᱜ ᱡᱟᱹᱥᱛᱤ ᱱᱚᱣᱟ ᱜᱮ ᱛᱮᱦᱮᱧ ᱨᱟᱹᱥᱠᱟᱹ ᱵᱩᱡᱷᱟᱹᱜ ᱠᱟᱱᱟ, ᱟᱵᱚ ᱥᱟᱱᱛᱟᱲ ᱥᱚᱢᱟᱡᱽ ᱥᱮ ᱥᱟᱱᱛᱟᱲ ᱜᱟᱛᱟᱠ ᱨᱮᱱ ᱛᱮᱦᱮᱧ ᱟᱹᱫᱤᱵᱟᱹᱥᱤ ᱦᱚᱲ ᱠᱚ ᱟᱵᱚ ᱩᱱᱟᱹᱜ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱟᱞᱮ ᱢᱤᱫᱴᱮᱡ 600-700 ᱦᱚᱲ ᱢᱤᱫ ᱴᱷᱮᱱ ᱠᱟᱛᱮ ᱢᱤᱫᱴᱮᱡ ᱨᱟᱥᱴᱨᱚᱯᱚᱛᱤ ᱵᱷᱚᱵᱚᱱ ᱞᱮ ᱪᱟᱞᱟᱜ ᱠᱟᱱᱟ, ᱡᱟᱦᱟᱸ ᱪᱮ ᱟᱹᱰᱤ ᱨᱟᱹᱥᱠᱟᱹ ᱵᱩᱡᱷᱟᱹᱜᱼᱟ᱾ ᱟᱨ ᱱᱚᱣᱟ ᱜᱮ ᱢᱤᱫᱴᱮᱡ ᱟᱵᱚ ᱱᱚᱝᱠᱟ ᱡᱟᱦᱟᱸ ᱞᱮᱠᱟ ᱛᱮᱦᱮᱧ ᱟᱵᱚ ᱵᱚ ᱡᱩᱢᱤᱫ ᱟᱠᱟᱱᱟ ᱵᱚ, ᱠᱤᱱᱛᱩ ᱟᱵᱚ ᱦᱚᱸ ᱚᱱᱠᱟ ᱜᱮ ᱡᱟᱦᱟᱸ ᱛᱤᱱᱟᱹᱜ ᱡᱟᱭᱜᱟ ᱨᱮᱜᱮ ᱵᱚ ᱛᱟᱦᱮᱱ, ᱵᱤᱦᱟᱨ, ᱵᱮᱝᱜᱚᱞ, ᱳᱰᱤᱥᱟ, ᱟᱥᱟᱢ, ᱡᱟᱦᱟᱸ ᱜᱮ ᱢᱤᱫᱴᱮᱡ ᱟᱵᱚ ᱥᱟᱱᱛᱟᱲ ᱜᱟᱛᱟᱠ ᱨᱮᱱ ᱦᱚᱲ ᱠᱚ ᱢᱮᱱᱟᱜ ᱵᱚᱱᱟ, ᱛᱚ ᱩᱱᱠᱩ ᱠᱚᱦᱚᱸ ᱡᱚᱛᱚ ᱜᱮ ᱟᱵᱚ ᱡᱩᱫᱤ ᱛᱮᱦᱮᱧ ᱟᱵᱚᱣᱟᱜ ᱢᱤᱫᱴᱮᱡ ᱢᱤᱫ ᱢᱚᱱᱮᱛᱮ ᱩᱭᱦᱟᱹᱨ ᱠᱟᱛᱮ, ᱡᱟᱦᱟᱸ ᱞᱮᱠᱟ ᱜᱩᱨᱩ ᱜᱚᱢᱠᱮ ᱛᱟᱹᱠᱤᱱ ᱚᱞ ᱪᱤᱠᱤ ᱠᱤᱱ ᱚᱰᱚᱠ ᱟᱠᱟᱫᱼᱟ, 1925 ᱨᱮᱠᱤᱱ ᱚᱰᱚᱠ ᱞᱮᱫᱼᱟ, ᱛᱮᱦᱮᱧ 100 ᱥᱮᱨᱢᱟ ᱯᱩᱨᱟᱹᱣᱮᱱᱟ᱾ ᱛᱚᱵᱮ ᱛᱮᱦᱮᱧ 100 ᱥᱮᱨᱢᱟ ᱯᱩᱨᱟᱹᱣᱮᱱ ᱨᱮᱦᱚᱸ ᱢᱤᱫᱴᱮᱡ ᱚᱞ ᱪᱤᱠᱤ ᱤᱫᱤ ᱠᱟᱛᱮ ᱟᱹᱰᱤ ᱢᱟᱨᱟᱝ ᱢᱤᱫᱴᱮᱡ ᱚᱱᱠᱟᱱ ᱡᱟᱭᱜᱟ ᱨᱮ ᱠᱚᱱᱴᱨᱳᱵᱷᱟᱨᱥᱤ ᱞᱮᱠᱟ ᱦᱚᱸ ᱦᱩᱭᱩᱜ ᱠᱟᱱᱟ᱾ ᱪᱮᱠᱟᱛᱮ ᱛᱮᱦᱮᱧ ᱱᱚᱜᱼᱚᱭ ᱢᱟᱜᱽ ᱵᱚᱸᱜᱟ ᱯᱟᱨᱚᱢᱮᱱᱟ, ᱟᱵᱚ ᱜᱩᱨᱩ ᱜᱚᱢᱠᱮ ᱛᱤᱠᱤᱱᱟᱜ ᱡᱟᱦᱟᱸ ᱪᱮ ᱜᱩᱡᱩᱜ ᱢᱟᱦᱟ, ᱜᱩᱨ ᱢᱟᱦᱟ ᱵᱚ ᱢᱮᱛᱟᱜ ᱠᱟᱱᱟ, ᱜᱩᱨᱩ ᱧᱮᱯᱮᱞ ᱜᱩᱨᱩ ᱫᱚᱨᱥᱚᱱ ᱢᱮᱱᱛᱮ ᱵᱚ ᱢᱮᱛᱟᱜ ᱠᱟᱱᱟ, ᱡᱟᱦᱟᱸ ᱪᱮ ᱟᱹᱠᱤᱱ ᱜᱩᱨᱩ ᱜᱚᱢᱠᱮ ᱛᱤᱠᱤᱱ ᱡᱟᱦᱟᱸ ᱴᱷᱟᱶ ᱨᱮᱠᱤᱱ ᱡᱟᱱᱟᱢ ᱞᱮᱱᱟ, ᱡᱟᱦᱟᱸ ᱪᱮ ᱰᱟᱸᱰᱵᱩᱥ ᱨᱮ, ᱰᱟᱦᱟᱨᱰᱤ ᱢᱮᱱᱛᱮ ᱵᱚ ᱢᱮᱛᱟᱜ ᱠᱟᱱᱟ᱾ ᱛᱚ ᱚᱱᱟ ᱡᱟᱭᱜᱟ ᱨᱮ ᱟᱞᱮ ᱛᱮ ᱡᱟᱦᱟᱸ ᱫᱤᱱ ᱨᱮ ᱜᱩᱨᱩ ᱫᱚᱨᱥᱚᱱ ᱛᱟᱦᱮᱸ ᱠᱟᱱᱟ, ᱚᱱᱟ ᱫᱤᱱ ᱨᱮ ᱟᱞᱮ ᱠᱚᱦᱚᱸ ᱵᱟᱞᱮ ᱥᱟᱠᱟᱢ ᱱᱤᱭᱩᱡᱽ ᱮ ᱪᱟᱞᱟᱣ ᱞᱮᱱᱟ, ᱵᱤᱨ ᱵᱟᱦᱟ ᱰᱤᱡᱤᱴᱟᱞ ᱮ ᱪᱟᱞᱟᱣ ᱞᱮᱱᱟ, ᱨᱟᱦᱟ ᱨᱟᱦᱟᱞᱟᱭ ᱪᱟᱞᱟᱣ ᱞᱮᱱᱟ᱾ ᱛᱚ ᱚᱸᱰᱮ ᱜᱟᱱ ᱚᱱᱠᱟ ᱜᱮ ᱟᱵᱚᱨᱮᱱ ᱟᱹᱰᱤᱜᱟᱱ ᱢᱟᱱᱮ ᱟᱹᱰᱤᱜᱟᱱ ᱴᱚᱴᱷᱟ ᱠᱚᱨᱮᱱ ᱦᱮᱡ ᱠᱟᱛᱮ ᱡᱩᱣᱟᱹᱱ ᱠᱚᱲᱟ ᱠᱩᱲᱤ ᱥᱟᱶᱛᱮ ᱟᱵᱚᱨᱮᱱ ᱡᱟᱦᱟᱸ ᱪᱮ ᱟᱭᱳᱼᱵᱟᱵᱟ ᱞᱮᱠᱟᱱ ᱠᱚ ᱚᱸᱰᱮ ᱠᱚ ᱦᱮᱡ ᱥᱮᱴᱮᱨ ᱞᱮᱱᱟ᱾ ᱛᱚ ᱱᱤᱱᱟᱹᱜ ᱚᱸᱰᱮ ᱟᱞᱮ ᱠᱩᱠᱞᱤ ᱨᱚᱯᱚᱲ ᱞᱮ ᱫᱚᱦᱚ ᱞᱮᱜᱼᱟ ᱢᱤᱫᱴᱮᱡ, ᱚᱸᱰᱮ ᱚᱞ ᱪᱤᱠᱤ ᱫᱚ ᱚᱠᱚᱭ ᱦᱚᱸ ᱵᱟᱝ ᱠᱚ ᱵᱟᱰᱟᱭᱟ᱾ ᱪᱤᱠᱟᱹᱛᱮ ᱜᱩᱨᱩ ᱜᱚᱢᱠᱮ ᱡᱟᱦᱟᱸ ᱛᱤᱱᱟᱹᱜ ᱠᱚ ᱫᱩᱞᱟᱹᱲᱟᱭ ᱠᱟᱱᱟ, ᱩᱱᱟᱹᱜ ᱜᱮ ᱡᱩᱫᱤ ᱟᱵᱚ ᱚᱞ ᱪᱤᱠᱤ ᱵᱚ ᱫᱩᱞᱟᱹᱲᱟᱜᱼᱟ, ᱟᱹᱰᱤ ᱱᱟᱯᱟᱭ ᱜᱮ ᱵᱩᱡᱷᱟᱹᱜᱼᱟ᱾ ᱪᱤᱠᱟᱹᱛᱮ ᱢᱤᱫᱴᱮᱡ ᱟᱵᱚ ᱢᱟᱱᱮ ᱜᱩᱨᱩ ᱜᱚᱢᱠᱮ ᱡᱟᱦᱟᱸ ᱛᱤᱠᱤᱱ ᱢᱮᱱ ᱦᱚᱴᱚ ᱟᱠᱟᱫᱼᱟ ᱡᱮ ᱚᱞ ᱪᱤᱠᱤ ᱡᱩᱫᱤ ᱟᱵᱚ ᱵᱚ ᱪᱮᱫᱟ, ᱚᱞ ᱪᱤᱠᱤ ᱫᱚ ᱢᱤᱫᱴᱮᱡ ᱵᱟᱹᱨᱟᱹᱦᱤ ᱠᱟᱱᱟ᱾ ᱚᱞ ᱪᱤᱠᱤ ᱛᱮᱜᱮ ᱟᱵᱚ ᱡᱚᱛᱚ ᱦᱚᱲ ᱵᱚ ᱪᱮᱫᱟ, ᱢᱤᱫᱴᱮᱡ ᱡᱚᱛᱚ ᱦᱚᱲ ᱵᱚ ᱛᱚᱞᱚᱜᱼᱟ᱾ ᱢᱟᱱᱮ ᱚᱞ ᱪᱤᱠᱤ ᱫᱚ ᱢᱤᱫᱴᱮᱡ ᱵᱟᱹᱨᱟᱹᱦᱤ ᱠᱟᱱᱟ, ᱚᱱᱟ ᱛᱮᱜᱮ ᱵᱚ ᱛᱚᱞᱚᱜᱼᱟ᱾ ᱛᱚ ᱛᱮᱦᱮᱧᱟᱜ ᱞᱮᱠᱟᱱᱟᱜ ᱫᱤᱱ ᱨᱮ ᱚᱱᱠᱟᱜᱮ ᱚᱞ ᱪᱤᱠᱤ ᱤᱫᱤ ᱠᱟᱛᱮ ᱦᱚᱸ ᱟᱹᱰᱤᱜᱟᱱ ᱚᱱᱠᱟᱜᱮ ᱢᱟᱱᱮ ᱵᱟᱝ ᱫᱚ ᱴᱟᱭᱤᱢ ᱚᱵᱷᱟᱵᱽ ᱛᱮ, ᱵᱟᱝ ᱫᱚ ᱥᱚᱢᱚᱭ ᱠᱚ ᱱᱚᱝᱠᱟ ᱵᱟᱝ ᱦᱩᱭᱩᱜ ᱤᱫᱤ ᱠᱟᱛᱮ ᱦᱚᱸ ᱢᱤᱫᱴᱮᱡ ᱪᱤᱠᱤ ᱪᱮᱛᱟᱱ ᱨᱮ ᱚᱠᱚᱭᱟᱜ ᱦᱚᱸ ᱚᱱᱠᱟ ᱢᱤᱫᱴᱮᱡ ᱢᱟᱱᱮ ᱪᱮᱫ ᱥᱚᱢᱚᱭ ᱠᱚ ᱵᱟᱝ ᱮᱢ ᱠᱟᱛᱮ ᱵᱟᱝ ᱫᱚ ᱵᱟᱠᱚ ᱪᱮᱫ ᱨᱮᱭᱟᱜ ᱜᱮ ᱵᱟᱠᱚ ᱨᱤᱠᱟᱹᱭᱮᱫᱼᱟ᱾ ᱛᱚ ᱢᱤᱫᱴᱮᱡ ᱚᱞ ᱪᱤᱠᱤ ᱚᱱᱠᱟᱱᱟᱜ ᱠᱟᱱᱟ, ᱡᱟᱦᱟᱸ ᱪᱮ ᱢᱤᱫ ᱫᱤᱱ, ᱵᱟᱨᱥᱤᱧ, ᱯᱮ ᱫᱤᱱ ᱨᱮᱢ ᱚᱱᱠᱟᱢ ᱪᱮᱫ ᱫᱟᱲᱮᱭᱟᱜᱼᱟ᱾ ᱡᱟᱦᱟᱸ ᱪᱮ ᱩᱱᱟᱹᱜ ᱥᱟᱫᱷᱟᱨᱚᱱᱟ᱾ ᱱᱤᱛᱚᱜ ᱫᱚ ᱡᱟᱦᱟᱸ ᱛᱤᱱᱟᱹᱜ ᱜᱮ ᱢᱤᱫᱴᱮᱡ ᱟᱵᱚᱨᱮᱱ ᱚᱞ ᱪᱤᱠᱤ ᱡᱟᱦᱟᱸ ᱪᱮ ᱪᱮᱫᱚᱜ ᱪᱮ ᱚᱞ ᱪᱤᱠᱤ ᱪᱮᱢᱮᱫ ᱞᱮᱠᱟᱱᱟᱜ ᱵᱩᱦᱤ ᱠᱚ ᱠᱚ ᱚᱞᱮᱫᱼᱟ ᱠᱚ, ᱚᱰᱚᱠ ᱟᱠᱟᱫᱼᱟ ᱠᱚ, ᱛᱟᱭᱚᱢ ᱛᱮ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱚᱰᱚᱠ ᱞᱮᱫᱼᱟ, ᱚᱱᱟ ᱨᱮᱦᱚᱸ ᱟᱹᱰᱤ ᱞᱚᱜᱚᱱᱮᱢ ᱪᱮᱫ ᱫᱟᱲᱮᱭᱟᱜᱼᱟ᱾ ᱢᱟᱱᱮ ᱢᱤᱫ ᱫᱤᱱᱟᱜ ᱫᱤᱱ ᱨᱮ ᱡᱩᱫᱤ ᱟᱢᱮᱢ ᱪᱮᱥᱴᱟᱭᱟ, 2 ᱜᱷᱚᱱᱴᱟ ᱨᱮᱦᱚᱸᱢ ᱪᱮᱫ ᱫᱟᱲᱮᱭᱟᱜᱼᱟ, ᱚᱱᱠᱟᱱ ᱞᱮᱠᱟᱱᱟᱜ ᱠᱟᱛᱷᱟ᱾ ᱛᱚ ᱚᱱᱠᱟᱜᱮ ᱟᱨᱦᱚᱸ ᱟᱹᱰᱤᱜᱟᱱ ᱚᱱᱠᱟ ᱜᱟᱹᱠᱷᱩᱲᱤᱭᱟᱹ ᱜᱚᱢᱠᱮ ᱠᱚ ᱚᱱᱠᱟᱜᱮ ᱞᱟᱥᱮᱨ ᱦᱟᱛᱟᱝ ᱞᱮᱠᱟᱱ ᱠᱚᱦᱚᱸ ᱵᱩᱦᱤ ᱠᱚ, ᱢᱟᱱᱮ ᱚᱱᱟ ᱚᱞ ᱪᱤᱠᱤ ᱟᱵᱚ ᱚᱠᱟ ᱞᱮᱠᱟᱨᱮ ᱱᱤᱛᱚᱜ ᱟᱵᱚ ᱱᱤᱛᱚᱜ ᱡᱩᱣᱟᱹᱱ ᱠᱚ ᱠᱚᱲᱟ ᱠᱩᱲᱤ ᱠᱚ ᱞᱟᱹᱜᱤᱫ ᱢᱟᱱᱮ ᱟᱹᱰᱤ ᱠᱚᱢ ᱥᱚᱢᱚᱭ ᱨᱮᱠᱚ ᱪᱮᱫ ᱫᱟᱲᱮᱭᱟᱜᱼᱟ, ᱚᱱᱠᱟᱜᱮ ᱟᱵᱚᱣᱟᱜ ᱢᱟᱱᱮ ᱮᱴᱟᱜ ᱪᱤᱠᱤ ᱛᱮᱦᱚᱸ ᱢᱟᱱᱮ ᱫᱚᱨᱥᱟᱣ ᱠᱟᱛᱮ ᱩᱲᱤᱭᱟᱹᱭᱮᱱ, ᱦᱤᱱᱫᱤᱭᱮᱱ, ᱤᱝᱞᱤᱥᱮᱱ, ᱵᱟᱝᱞᱟᱭᱮᱱ, ᱫᱮᱵᱽᱱᱟᱜᱽᱨᱤᱭᱮᱱ, ᱚᱱᱠᱟᱱᱟᱜ ᱢᱤᱫᱴᱮᱱ ᱢᱮᱥᱟ ᱠᱟᱛᱮ ᱦᱚᱸ ᱢᱤᱫᱴᱮᱱ ᱪᱤᱠᱤ ᱚᱠᱟ ᱞᱮᱠᱟᱨᱮ ᱚᱞ ᱪᱤᱠᱤ ᱵᱚ ᱵᱩᱡᱷᱟᱹᱣᱟ, ᱚᱱᱠᱟᱱᱟᱜ ᱠᱚᱦᱚᱸ ᱠᱚ ᱵᱩᱦᱤ ᱯᱚᱛᱚᱵ ᱠᱚᱦᱚᱸ ᱠᱚ ᱵᱮᱱᱟᱣ ᱟᱠᱟᱫᱼᱟ᱾ ᱛᱚ ᱚᱱᱠᱟᱱᱟᱜ ᱠᱚ ᱯᱚᱛᱚᱵ ᱠᱚ ᱡᱩᱫᱤ ᱚᱠᱚᱭ ᱠᱚᱴᱷᱮᱱ ᱵᱟᱝ ᱥᱮᱴᱮᱨᱚᱜ ᱠᱟᱱᱟ, ᱛᱚ ᱱᱤᱛᱚᱜ ᱫᱚ ᱡᱟᱦᱟᱸ ᱡᱚᱛᱚ ᱦᱚᱲ ᱜᱮ ᱢᱳᱵᱟᱭᱤᱞ ᱠᱚᱦᱚᱸ ᱡᱟᱦᱟᱸ ᱮᱱᱰᱨᱚᱭᱮᱰ ᱯᱷᱳᱱ ᱠᱚᱵᱚ ᱥᱟᱵᱮᱜᱼᱟ, ᱠᱤᱱᱛᱩ ᱜᱩᱜᱩᱞ ᱠᱚᱨᱮ ᱦᱚᱸ ᱢᱤᱫᱴᱮᱱ ᱥᱟᱨᱪ ᱞᱮᱠᱷᱟᱱ ᱫᱚ ᱚᱞ ᱪᱤᱠᱤ ᱟᱞᱯᱷᱟᱵᱮᱴ ᱦᱤᱥᱟᱹᱵ ᱛᱮ ᱢᱟᱱᱮ ᱡᱚᱛᱚ ᱜᱮᱵᱚ ᱧᱟᱢ ᱫᱟᱲᱮᱭᱟᱜᱼᱟ᱾ ᱢᱟᱱᱮ ᱚᱠᱟ ᱞᱮᱠᱟᱨᱮ ᱡᱩᱫᱤ ᱤᱱᱴᱟᱨᱮᱥᱴ ᱡᱩᱫᱤ ᱛᱟᱦᱮᱱ ᱠᱷᱟᱱ ᱫᱚ ᱟᱹᱰᱤ ᱞᱚᱜᱚᱱ ᱵᱚ ᱪᱮᱫ ᱫᱟᱲᱮᱭᱟᱜᱼᱟ᱾ ᱪᱮᱠᱟᱛᱮ ᱢᱳᱵᱟᱭᱤᱞ ᱨᱮᱦᱚᱸ ᱱᱤᱛᱚᱜ ᱫᱚ ᱡᱚᱛᱚ ᱦᱚᱲ ᱜᱮ ᱢᱤᱫᱴᱮᱱ ᱨᱤᱪᱟᱨᱡᱽ ᱠᱟᱱᱟ, ᱨᱤᱪᱟᱨᱡᱽ ᱛᱟᱵᱚ ᱛᱟᱦᱮᱱ ᱠᱟᱱ ᱜᱮᱭᱟ, ᱟᱫᱚ ᱚᱱᱟ ᱫᱚ ᱤᱱᱴᱟᱨᱱᱮᱴ ᱥᱤᱥᱴᱮᱢ ᱜᱮ ᱛᱟᱦᱮᱱ ᱠᱟᱱᱟ᱾ ᱪᱮᱠᱟᱛᱮ ᱚᱸᱰᱮ ᱤᱱᱴᱟᱨᱱᱮᱴ ᱛᱟᱦᱮᱱ ᱠᱟᱱᱟ, ᱱᱤᱦᱟᱹᱛ ᱟᱢ ᱜᱩᱜᱩᱞ ᱨᱮ ᱵᱚᱞᱚ ᱠᱟᱛᱮ ᱦᱚᱸ ᱢᱤᱫᱴᱮᱱ ᱟᱞᱯᱷᱟᱵᱮᱴ, ᱟᱵᱚ ᱚᱞ ᱪᱤᱠᱤ ᱟᱞᱯᱷᱟᱵᱮᱴ ᱫᱚ ᱟᱢᱮᱢ ᱧᱟᱢ ᱫᱟᱲᱮᱭᱟᱜᱼᱟ᱾ ᱛᱚ ᱚᱱᱟ ᱠᱚᱨᱮ ᱦᱚᱸ ᱡᱩᱫᱤ ᱥᱚᱢᱚᱭ ᱠᱚ ᱵᱚ ᱧᱟᱢ ᱠᱷᱟᱱ ᱫᱚ ᱱᱤᱦᱟᱹᱛᱤ ᱪᱮᱫ ᱠᱟᱛᱮ ᱟᱵᱚᱣᱟᱜ ᱱᱚᱣᱟ ᱫᱚ ᱦᱩᱭᱩᱜ ᱫᱚᱨᱠᱟᱨ ᱜᱮ᱾ ᱪᱮᱠᱟᱛᱮ ᱚᱱᱟ ᱥᱟᱶᱛᱮ ᱟᱨᱦᱚᱸ ᱱᱤᱛᱚᱜ ᱢᱤᱫᱴᱮᱱ ᱡᱟᱦᱟᱱᱟᱜ ᱞᱮᱠᱟ ᱟᱵᱚ ᱢᱟᱱᱮ ᱚᱯᱷᱤᱥ ᱠᱚᱨᱮ ᱦᱚᱸ ᱢᱤᱫᱴᱮᱡ ᱡᱟᱦᱟᱸ ᱪᱮ ᱱᱚᱝᱠᱟ ᱨᱮᱡᱤᱥᱴᱟᱨ ᱠᱚ ᱛᱟᱦᱮᱱ ᱠᱟᱱᱟ, ᱚᱱᱟ ᱠᱚᱨᱮ ᱦᱚᱸ ᱟᱵᱚ ᱫᱚ ᱱᱤᱦᱟᱹᱛᱤ ᱚᱞᱪᱤᱠᱤ ᱠᱚᱛᱮ ᱵᱚ ᱥᱟᱭᱤᱱ ᱵᱟᱲᱟ ᱱᱤᱦᱟᱹᱛᱤ ᱜᱮ ᱫᱚᱨᱠᱟᱨ ᱜᱮ᱾ ᱡᱩᱫᱤ ᱟᱵᱚ ᱛᱮᱦᱮᱧ ᱡᱟᱦᱟᱸ ᱞᱮᱠᱟ ᱳᱭᱮᱥᱴ ᱵᱮᱝᱜᱚᱞ ᱨᱮ ᱛᱮᱦᱮᱧ ᱟᱠᱚ ᱚᱞᱪᱤᱠᱤ ᱛᱮ ᱚᱞᱚᱜ ᱨᱮᱭᱟᱜ ᱢᱤᱫᱴᱮᱡ ᱟᱝᱜᱚᱱᱵᱟᱲᱤ ᱞᱮᱠᱟᱱᱟᱜ ᱴᱷᱮᱱ ᱠᱷᱚᱱᱟᱜ ᱮᱦᱚᱵ ᱠᱟᱛᱮ ᱤᱭᱩᱱᱤᱵᱷᱟᱨᱥᱤᱴᱤ ᱪᱮ ᱠᱚᱞᱮᱡᱽ ᱜᱚᱴᱟ ᱢᱟᱱᱮ ᱟᱠᱚ ᱠᱚ ᱧᱟᱢ ᱫᱟᱲᱮᱭᱟᱜ ᱠᱟᱱᱟ ᱠᱚ, ᱚᱞ ᱫᱟᱲᱮᱭᱟᱜ ᱠᱟᱱᱟ ᱠᱚ, ᱟᱨ ᱚᱞᱪᱤᱠᱤ ᱛᱮ ᱚᱞ ᱯᱟᱲᱦᱟᱣ ᱠᱟᱛᱮ ᱢᱤᱫᱴᱮᱡ ᱪᱟᱹᱠᱨᱤ ᱵᱟᱹᱠᱨᱤ ᱨᱮᱭᱟᱜ ᱢᱤᱫᱴᱮᱡ ᱦᱚᱠᱫᱟᱨ ᱛᱟᱠᱚ ᱦᱩᱭ ᱫᱟᱲᱮᱭᱟᱜ ᱠᱟᱱᱟ, ᱧᱟᱢ ᱪᱟᱹᱠᱨᱤᱭᱮᱫᱼᱟ ᱠᱚ᱾ ᱛᱚ ᱛᱮᱦᱮᱧ ᱚᱱᱠᱟ ᱜᱮ ᱢᱤᱫᱴᱮᱡ ᱟᱹᱰᱤ ᱫᱩᱠ ᱨᱮᱭᱟᱜ ᱠᱟᱛᱷᱟ, ᱟᱵᱚ ᱡᱷᱟᱲᱠᱷᱚᱸᱰ ᱦᱩᱭᱮᱱ ᱪᱮ ᱵᱤᱦᱟᱨ, ᱡᱷᱟᱲᱠᱷᱚᱸᱰ ᱦᱩᱭᱮᱱ ᱪᱮ ᱛᱮᱦᱮᱧ ᱳᱰᱤᱥᱟ ᱦᱩᱭᱮᱱ, ᱢᱤᱫᱴᱮᱡ ᱚᱞᱪᱤᱠᱤ ᱛᱮ ᱚᱞ ᱯᱟᱲᱦᱟᱣ ᱨᱮᱭᱟᱜ ᱢᱤᱫᱴᱮᱡ ᱥᱠᱩᱞ ᱠᱚᱞᱮᱡᱽ ᱪᱮ ᱵᱤᱨᱫᱟᱹᱜᱟᱲ ᱞᱮᱠᱟᱱᱟᱜ ᱨᱮ ᱵᱟᱝ ᱧᱮᱞᱚᱜ ᱠᱟᱱᱟ᱾ ᱛᱚ ᱟᱵᱚ ᱛᱮᱦᱮᱧ ᱚᱞᱪᱤᱠᱤ ᱜᱮ ᱟᱵᱚ ᱚᱞᱚᱜ ᱜᱮ ᱵᱟᱵᱚ ᱵᱟᱰᱟᱭᱟ, ᱟᱨ ᱚᱸᱰᱮ ᱥᱚᱨᱠᱟᱨ ᱴᱷᱮᱱ ᱵᱚ ᱨᱟᱜ ᱞᱮᱠᱷᱟᱱ ᱚᱠᱟ ᱞᱮᱠᱟ ᱦᱩᱭᱩᱜᱼᱟ? ᱚᱱᱟ ᱦᱤᱥᱟᱹᱵ ᱛᱮ ᱛᱮᱦᱮᱧ ᱟᱵᱚ ᱚᱞᱪᱤᱠᱤ ᱡᱩᱫᱤ ᱵᱚ ᱚᱞᱚᱜ ᱵᱚ ᱪᱮᱫᱚᱜᱼᱟ, ᱥᱚᱨᱠᱟᱨ ᱴᱷᱮᱱ ᱵᱚ ᱨᱟᱜᱟ, ᱤᱱᱟᱹ ᱠᱷᱟᱱ ᱫᱚ ᱟᱵᱚ ᱱᱤᱦᱟᱹᱛ ᱢᱤᱫ ᱫᱤᱱ, ᱛᱮᱦᱮᱧ ᱵᱟᱝ ᱢᱤᱫ ᱫᱤᱱ, ᱜᱟᱯᱟ ᱡᱟᱦᱟᱸ ᱛᱤᱥ ᱜᱮ ᱟᱡ ᱢᱤᱫ ᱚᱱᱟ ᱴᱟᱭᱤᱢ ᱥᱮᱴᱮᱨᱚᱜᱼᱟ, ᱚᱱᱟ ᱵᱮᱲᱟ ᱨᱮ ᱟᱵᱚ ᱱᱤᱦᱟᱹᱛᱤ ᱥᱚᱨᱠᱟᱨ ᱟᱵᱚ ᱚᱞᱪᱤᱠᱤ ᱛᱮ ᱚᱞᱚᱜ ᱨᱮᱭᱟᱜ ᱢᱟᱱᱮ ᱥᱠᱩᱞ ᱠᱚᱞᱮᱡᱽ ᱞᱮᱠᱟᱱᱟᱜ ᱨᱮ ᱪᱟᱱᱥ ᱮ ᱮᱢ ᱫᱟᱲᱮᱭᱟᱵᱚᱱᱟ᱾ ᱛᱚ ᱵᱷᱤᱰᱤᱭᱳ ᱠᱚᱢᱟ ᱟᱹᱰᱤ ᱡᱤᱞᱤᱧᱚᱜ ᱠᱟᱱ ᱜᱮᱭᱟ ᱱᱟᱦᱟᱜ, ᱟᱨ ᱱᱚᱣᱟ ᱚᱞᱪᱤᱠᱤ ᱵᱟᱨᱮ ᱛᱮᱦᱚᱸ ᱱᱟᱦᱟᱜ ᱟᱹᱰᱤᱜᱟᱱ ᱚᱱᱠᱟ ᱜᱮᱞᱤᱧ ᱨᱚᱲ ᱵᱟᱲᱟᱭᱮᱫ ᱜᱮᱭᱟ᱾ ᱛᱚ ᱚᱠᱚᱭ ᱠᱚ ᱱᱚᱣᱟ ᱵᱷᱤᱰᱤᱭᱳ ᱵᱚᱱ ᱧᱮᱞᱮᱫᱼᱟ ᱪᱮ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱱᱚᱰᱮ ᱵᱤᱨᱵᱟᱦᱟ ᱰᱤᱡᱤᱴᱟᱞ ᱱᱤᱭᱩᱡᱽ ᱜᱚᱢᱠᱮ ᱡᱟᱦᱟᱸ ᱪᱮ ᱱᱟᱦᱟᱜ ᱚᱱᱚᱨ ᱢᱮᱱᱟᱭ ᱛᱟᱵᱚ ᱥᱩᱵᱨᱚᱛ ᱠᱩᱢᱟᱨ ᱢᱩᱨᱢᱩ ᱜᱚᱢᱠᱮ ᱛᱟᱹᱠᱤᱱ, ᱡᱟᱦᱟᱸ ᱪᱮ ᱵᱟᱞᱮᱥᱚᱨ ᱠᱷᱚᱡᱟᱜ, ᱵᱟᱞᱮ ᱫᱤᱥᱚᱢ ᱵᱟᱞᱮᱥᱚᱨ ᱠᱷᱚᱡᱟᱜ, ᱱᱩᱠᱤᱱ ᱦᱚᱸ ᱛᱮᱦᱮᱧ ᱢᱤᱫᱴᱮᱡ ᱚᱞᱪᱤᱠᱤ ᱪᱷᱟᱨᱟᱣ ᱯᱟᱥᱱᱟᱣ ᱨᱮ ᱟᱹᱰᱤ ᱠᱩᱨᱩᱢᱩᱴᱩ ᱢᱮᱱᱟᱜ ᱟᱠᱟᱫ ᱠᱤᱱᱟ᱾ ᱚᱱᱟ ᱥᱟᱶᱛᱮ ᱟᱹᱠᱤᱱ ᱡᱟᱦᱟᱸ ᱜᱮ ᱟᱵᱚ ᱱᱤᱭᱩᱡᱽ ᱵᱚ ᱧᱮᱞᱮᱜᱼᱟ ᱥᱮᱛᱟᱜ ᱟᱹᱭᱩᱵ ᱥᱮ ᱡᱟᱦᱟᱸ ᱛᱤᱱ ᱨᱮᱜᱮ ᱟᱹᱠᱤᱱ ᱧᱤᱫᱟᱹ ᱧᱩᱛ ᱧᱤᱫᱟᱹ ᱠᱤᱱ ᱧᱮᱞ ᱦᱚᱪᱚᱭᱮᱫ ᱵᱚᱱᱟ ᱢᱤᱫᱴᱮᱡ ᱟᱵᱚ ᱱᱤᱭᱩᱡᱽ ᱪᱮ ᱠᱷᱚᱵᱚᱨ ᱞᱮᱠᱟᱱᱟᱜ, ᱛᱚ ᱚᱱᱠᱟ ᱜᱮ ᱟᱹᱠᱤᱱ ᱦᱚᱸ ᱜᱚᱲᱚ ᱵᱚ ᱮᱢᱟ ᱠᱤᱱ ᱢᱟ ᱡᱚᱛᱚ ᱦᱚᱲ ᱠᱚᱜᱮ᱾ ᱟᱨ ᱡᱟᱦᱟᱸ ᱛᱤᱱᱟᱹᱜ ᱜᱮ ᱚᱱᱠᱟ ᱢᱚᱱᱮ ᱨᱮ ᱵᱷᱮᱫᱟᱵ ᱞᱮᱠᱟᱱᱟᱜ ᱡᱩᱫᱤ ᱟᱵᱚ ᱵᱚ ᱵᱩᱡᱷᱟᱹᱣᱮᱜᱼᱟ, ᱪᱷᱟᱨᱟᱣ ᱯᱟᱥᱱᱟᱣ ᱟᱨ ᱥᱮᱭᱟᱨ ᱯᱟᱥᱱᱟᱣ ᱞᱟᱹᱜᱤᱫ ᱫᱚ ᱡᱚᱛᱚ ᱦᱚᱲᱟᱜ ᱜᱮ ᱠᱩᱨᱩᱢᱩᱴᱩ ᱵᱚ ᱫᱚᱦᱚᱭ ᱢᱟ᱾ ᱟᱨ ᱱᱮᱦᱚᱨᱮᱫ ᱠᱤᱱᱟᱹᱧ ᱜᱚᱢᱠᱮ ᱛᱟᱹᱠᱤᱱ ᱪᱮᱫ ᱠᱚ ᱡᱩᱫᱤ ᱟᱹᱠᱤᱱᱟᱜ ᱱᱚᱣᱟ ᱠᱷᱟᱴᱚ ᱢᱚᱪᱟ ᱛᱮ ᱫᱤᱞᱞᱤ ᱵᱟᱡᱟᱨ ᱨᱮ ᱪᱮᱫ ᱠᱚ ᱡᱩᱫᱤ ᱟᱵᱚ ᱵᱷᱚᱸᱡᱽ ᱫᱤᱥᱚᱢ ᱨᱮ, ᱵᱷᱚᱸᱡᱽ ᱫᱤᱥᱚᱢ ᱟᱨ ᱵᱟᱠᱷᱟᱱ ᱳᱰᱤᱥᱟ, ᱵᱤᱦᱟᱨ, ᱵᱮᱝᱜᱚᱞ, ᱟᱥᱟᱢ ᱡᱟᱦᱟᱸ ᱠᱚᱨᱮ ᱜᱮ ᱢᱮᱱᱟᱜ ᱟᱠᱟᱫ ᱵᱚᱱᱟ, ᱟᱵᱚ ᱟᱹᱫᱤᱵᱟᱹᱥᱤ ᱜᱟᱛᱟᱠ ᱨᱮᱱ ᱦᱚᱲ ᱠᱚ ᱞᱟᱹᱜᱤᱫ ᱢᱮᱥᱮᱡᱽ ᱪᱮᱫ ᱵᱤᱱ ᱮᱢᱟ ᱠᱚ ᱠᱟᱱᱟ? ᱦᱚᱸ, ᱡᱚᱦᱟᱨ᱾ ᱡᱟᱦᱟᱸ ᱞᱮᱠᱟ ᱱᱤᱛᱚᱜ ᱤᱧ ᱢᱮᱱᱟᱹᱧᱟ ᱥᱟᱶᱛᱮ ᱯᱟᱸᱪ ᱪᱚᱥᱢᱟ ᱩᱰᱩᱠ ᱞᱟᱹᱜᱤᱫ, ᱯᱟᱸᱪ ᱪᱚᱥᱢᱟ ᱫᱤᱧ ᱦᱚᱨᱚᱜ ᱞᱟᱹᱜᱤᱫ᱾ ᱠᱨᱤᱥᱱᱟ ᱢᱮᱱᱟᱹᱧᱟ, ᱛᱮ ᱱᱚᱣᱟ ᱡᱟᱦᱟᱸ ᱞᱮᱠᱟ ᱞᱟᱭᱤᱵᱷ ᱡᱟᱦᱟᱸ ᱞᱮᱠᱟ ᱡᱟᱦᱟᱸ ᱛᱤᱱᱟᱹᱜ ᱯᱮ ᱧᱮᱞᱮᱜᱼᱟ, ᱚᱞ ᱪᱤᱠᱤ ᱫᱚ ᱟᱵᱚᱣᱟᱜ ᱠᱟᱱᱟ᱾ ᱡᱟᱦᱟᱸ ᱠᱟᱛᱷᱟ ᱨᱮ ᱵᱟᱠᱚ ᱞᱟᱹᱭᱟ, ᱟᱵᱚ ᱦᱚᱸᱵᱚᱱ ᱦᱚᱲ ᱠᱟᱱᱟ, ᱥᱟᱦᱮᱵᱽ ᱠᱚᱦᱚᱸ ᱠᱚ ᱦᱚᱲ ᱠᱟᱱᱟ᱾ ᱟᱨ ᱪᱷᱟᱹᱛᱤᱠ ᱠᱚᱦᱚᱸ ᱠᱚ ᱦᱚᱲ ᱠᱟᱱᱟ᱾ ᱟᱠᱚ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱚᱠᱚᱭ ᱡᱩᱫᱤ ᱥᱟᱱᱛᱟᱲ ᱛᱮ ᱵᱟᱭ ᱨᱚᱲᱚᱜᱼᱟ ᱥᱮ ᱚᱞᱪᱤᱠᱤ ᱛᱮ ᱵᱟᱭ ᱚᱞᱚᱜᱼᱟ, ᱩᱱᱤ ᱫᱚ ᱦᱚᱲ ᱫᱚ ᱵᱟᱝ ᱠᱟᱱᱟ᱾ ᱟᱨ ᱛᱮᱦᱮᱧ ᱱᱚᱣᱟ ᱚᱞᱪᱤᱠᱤ ᱫᱚ ᱛᱮᱦᱮᱧ ᱥᱚᱨᱠᱟᱨᱮ ᱢᱟᱱᱟᱣ ᱟᱠᱟᱫᱼᱟ, ᱵᱟᱛᱟᱣ ᱟᱠᱟᱫᱼᱟ, ᱱᱤᱛᱚᱜ ᱫᱟᱭᱤᱛᱛᱚ ᱫᱚ ᱮᱢ ᱟᱠᱟᱫ ᱵᱚᱱᱟ ᱟᱵᱚ᱾ ᱟᱵᱚ ᱵᱚᱱ ᱡᱚᱜᱟᱣ ᱵᱚᱱ, ᱡᱚᱛᱚᱱᱟ ᱵᱚᱱ, ᱚᱱᱟ ᱫᱚ ᱟᱵᱚᱣᱟᱜ ᱫᱟᱭᱤᱛᱛᱚ ᱠᱟᱱᱟ᱾ ᱟᱵᱚ ᱜᱮ ᱡᱩᱫᱤ ᱵᱟᱝ ᱵᱚᱱ ᱪᱮᱫᱟ ᱥᱮ ᱟᱵᱚ ᱜᱮ ᱡᱩᱫᱤ ᱚᱱᱟ ᱨᱮ ᱢᱚᱱᱮ ᱫᱷᱮᱭᱟᱱ ᱵᱟᱝ ᱵᱚᱱ ᱮᱢᱟᱜ ᱠᱷᱟᱱ ᱫᱚ ᱚᱠᱚᱭ ᱦᱚᱸ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨ ᱠᱷᱟᱹᱞᱤ ᱟᱵᱚ ᱵᱚᱱ ᱠᱷᱚᱡᱚᱜᱼᱟ, ᱟᱞᱮ ᱠᱷᱟᱹᱞᱤ ᱥᱚᱨᱠᱟᱨ ᱵᱟᱭ ᱮᱢᱟ ᱞᱮ ᱠᱟᱱᱟ, ᱵᱟᱭ ᱮᱢᱟ ᱞᱮ ᱠᱟᱱᱟ᱾ ᱥᱚᱨᱠᱟᱨ ᱫᱚ ᱮᱢ ᱡᱩᱛ ᱠᱟᱜ ᱵᱚᱱᱟ, ᱢᱮᱱᱠᱷᱟᱱ ᱟᱵᱚ ᱜᱮ ᱢᱚᱱᱮ ᱵᱟᱵᱚᱱ ᱮᱢᱟᱜ ᱠᱟᱱᱟ᱾ ᱟᱵᱚ ᱱᱤᱦᱟᱹᱛ ᱜᱮ ᱢᱚᱱᱮ ᱮᱢ ᱞᱟᱹᱠᱛᱤ ᱠᱟᱱᱟ, ᱱᱚᱣᱟ ᱚᱞᱪᱤᱠᱤ ᱯᱨᱚᱛᱤ ᱫᱷᱮᱭᱟᱱ ᱮᱢ ᱞᱟᱹᱠᱛᱤ ᱠᱟᱱᱟ᱾ ᱱᱚᱣᱟ ᱪᱮᱫ ᱞᱮᱠᱟᱛᱮ ᱦᱟᱨᱟ ᱵᱩᱨᱩᱜᱼᱟ ᱥᱮ ᱱᱚᱣᱟ ᱪᱮᱫ ᱞᱮᱠᱟᱛᱮ ᱢᱟᱲᱟᱝ ᱥᱮᱱ ᱞᱟᱦᱟᱜᱼᱟ, ᱱᱚᱣᱟ ᱫᱚ ᱟᱵᱚᱣᱟᱜ ᱠᱟᱹᱢᱤ ᱦᱚᱨᱟ ᱠᱟᱱᱟ᱾ ᱛᱟᱦᱮᱸ ᱞᱮᱠᱟᱱᱟᱜ ᱫᱤᱱ ᱨᱮᱵᱚᱱ ᱞᱟᱹᱭᱟ, ᱢᱮᱱᱠᱷᱟᱱ ᱫᱚ ᱟᱹᱰᱤ ᱟᱭᱢᱟ ᱜᱟᱱ ᱴᱚᱴᱷᱟ ᱨᱮ ᱯᱨᱟᱭᱵᱷᱮᱴ ᱥᱠᱩᱞ ᱪᱟᱞᱟᱜ ᱠᱟᱱᱟ, ᱤᱝᱞᱤᱥ ᱢᱤᱰᱤᱭᱟᱢ ᱪᱟᱞᱟᱜ ᱠᱟᱱᱟ, ᱦᱤᱱᱫᱤ ᱢᱤᱰᱤᱭᱟᱢ ᱪᱟᱞᱟᱜ ᱠᱟᱱᱟ, ᱥᱟᱶᱛᱮ ᱟᱹᱰᱤ ᱟᱭᱢᱟ ᱜᱟᱱ ᱢᱮᱱᱠᱷᱟᱱ ᱡᱟᱦᱟᱸ ᱥᱤᱥᱩ ᱢᱚᱱᱫᱤᱨ ᱠᱚ ᱥᱮ ᱠᱚᱱᱵᱷᱮᱱᱴ ᱠᱚ ᱱᱚᱝᱠᱟ ᱪᱟᱞᱟᱜ ᱠᱟᱱᱟ᱾ ᱢᱮᱱᱠᱷᱟᱱ ᱟᱵᱚ ᱥᱟᱱᱛᱟᱲ ᱠᱚ ᱡᱟᱦᱟᱸ ᱞᱮᱠᱟ ᱥᱮᱬᱟ ᱥᱮᱬᱟ ᱯᱚᱫᱽ ᱠᱚᱨᱮ ᱛᱟᱦᱮᱸ ᱠᱟᱛᱮ ᱥᱮ MLA, MP ᱠᱚ ᱛᱮᱭᱟᱨ ᱦᱩᱭ ᱠᱟᱛᱮ ᱨᱮᱦᱚᱸ ᱚᱱᱟ ᱠᱩᱨᱩᱢᱩᱴᱩ ᱥᱮ ᱚᱱᱟ ᱩᱭᱦᱟᱹᱨ ᱵᱟᱹᱱᱩᱜ ᱛᱟᱠᱚᱣᱟ᱾ ᱱᱚᱣᱟ ᱩᱭᱦᱟᱹᱨ ᱦᱚᱸ ᱱᱤᱦᱟᱹᱛ ᱞᱟᱹᱠᱛᱤ ᱠᱟᱱ ᱜᱮᱭᱟ᱾ ᱟᱨ ᱡᱟᱦᱟᱸᱭ ᱠᱚ ᱱᱚᱣᱟ ᱪᱟᱹᱠᱨᱤ ᱡᱤᱵᱤ ᱦᱚᱲ ᱠᱚᱯᱮ ᱧᱮᱞᱮᱫᱼᱟ, ᱢᱮᱱᱠᱷᱟᱱ ᱛᱮᱦᱮᱧ ᱟᱯᱮ ᱠᱚᱴᱷᱮᱱ ᱦᱚᱸ ᱱᱤᱭᱟᱹ ᱱᱮᱦᱚᱨ ᱛᱟᱦᱮᱱ ᱠᱟᱱ ᱜᱮᱭᱟ ᱡᱮ ᱟᱹᱰᱤ ᱟᱭᱢᱟ ᱜᱮ ᱡᱟᱦᱟᱸ ᱮᱴᱟᱜ ᱜᱟᱛᱟᱠ ᱨᱮᱱ ᱦᱚᱲ ᱠᱚ ᱡᱟᱦᱟᱸ ᱞᱮᱠᱟ ᱪᱟᱹᱠᱨᱤ ᱵᱟᱹᱠᱨᱤ ᱟᱠᱟᱫ ᱠᱚ, ᱩᱱᱠᱩ ᱠᱚ ᱡᱟᱦᱟᱸ ᱞᱮᱠᱟ ᱯᱨᱟᱭᱵᱷᱮᱴ ᱥᱠᱩᱞ ᱠᱚ ᱛᱮᱭᱟᱨ ᱟᱠᱟᱫ, ᱟᱠᱚ ᱠᱚᱱᱵᱷᱮᱱᱴ ᱠᱚ ᱛᱮᱭᱟᱨ ᱫᱟᱲᱮᱭᱟᱜ ᱠᱟᱱᱟ, ᱟᱵᱚ ᱦᱚᱸ ᱪᱮᱫᱟᱜ ᱵᱟᱵᱚᱱ ᱫᱟᱲᱮᱭᱟᱜᱼᱟ? ᱟᱵᱚ ᱦᱚᱸᱵᱚᱱ ᱠᱩᱨᱩᱢᱩᱴᱩ ᱢᱟ, ᱟᱵᱚ ᱦᱚᱸᱵᱚᱱ ᱪᱷᱩᱴᱟᱹᱣ ᱢᱟ᱾ ᱟᱨ ᱡᱚᱛᱚ ᱦᱚᱲ ᱴᱷᱮᱱ ᱠᱷᱚᱱ ᱱᱚᱣᱟ ᱱᱮᱦᱚᱨ ᱛᱟᱦᱮᱱ ᱠᱟᱱᱟ, ᱡᱟᱦᱟᱸ ᱞᱮᱠᱟ ᱱᱚᱣᱟ ᱚᱞᱪᱤᱠᱤ ᱵᱚᱱ ᱜᱚᱨᱚᱡᱟ ᱢᱟᱵᱚᱱ, ᱫᱩᱞᱟᱹᱲᱟ ᱢᱟᱵᱚᱱ, ᱱᱚᱣᱟ ᱫᱚ ᱟᱵᱚᱣᱟᱜ ᱠᱟᱱᱟ ᱟᱨ ᱚᱠᱚᱭᱟᱜ ᱵᱟᱝ ᱠᱟᱱᱟ᱾ ᱟᱨ ᱢᱟᱦᱫᱮᱨ ᱦᱤᱞᱳᱜ ᱡᱟᱦᱟᱸ ᱞᱮᱠᱟ ᱯᱮᱯᱚᱨ ᱨᱮᱵᱚᱱ ᱧᱮᱞᱮᱫ ᱛᱟᱦᱮᱸᱫ, ᱡᱟᱦᱟᱸ ᱞᱮᱠᱟ ᱟᱹᱰᱤ ᱟᱭᱢᱟ ᱜᱟᱱ ᱵᱷᱟᱥᱟ ᱡᱟᱦᱟᱸ ᱛᱤᱱᱟᱹᱜ ᱢᱮᱱᱟᱜᱼᱟ, ᱚᱱᱟ ᱡᱟᱦᱟᱸ ᱤᱨᱟᱹᱞ ᱫᱷᱟᱯ ᱨᱮ ᱥᱮᱞᱮᱫ ᱞᱟᱹᱜᱤᱫ ᱟᱠᱚᱣᱟᱜ ᱰᱤᱢᱟᱱᱰ ᱛᱟᱦᱮᱸ ᱞᱮᱱ ᱛᱟᱦᱮᱸᱫ ᱛᱟᱠᱚ, ᱚᱱᱟ ᱡᱟᱦᱟᱸ ᱥᱚᱨᱠᱟᱨ ᱞᱟᱹᱭ ᱢᱮ ᱟᱯᱮᱭᱟᱜ ᱫᱚ ᱰᱟᱭᱨᱮᱠᱴ ᱞᱟᱹᱭ ᱥᱚᱫᱚᱨ ᱠᱮᱫ ᱡᱮ ᱤᱨᱟᱹᱞ ᱫᱷᱟᱯ ᱨᱮ ᱵᱟᱝ ᱥᱮᱞᱮᱫᱚᱜᱼᱟ᱾ ᱟᱨ ᱡᱮᱛᱮ ᱦᱚᱲ ᱜᱮ ᱱᱚᱣᱟ ᱚᱞᱪᱤᱠᱤ ᱫᱚ ᱡᱮᱛᱮ ᱦᱚᱲ ᱜᱮ ᱯᱟᱲᱦᱟᱣ ᱢᱟᱠᱚ, ᱢᱮᱱᱫᱚ ᱚᱞᱪᱤᱠᱤ ᱛᱮᱜᱮ ᱠᱚ ᱯᱟᱲᱦᱟᱜᱼᱟ᱾ ᱛᱮᱦᱮᱧ ᱱᱚᱣᱟ ᱡᱟᱦᱟᱸ ᱠᱟᱞᱪᱟᱨᱟᱞ ᱥᱮᱱᱴᱟᱨ ᱨᱮ ᱛᱮᱦᱮᱧ ᱱᱚᱰᱮ ᱵᱚᱱ ᱛᱟᱦᱮᱸ ᱞᱮᱱ ᱛᱟᱦᱮᱸᱫ, ᱱᱚᱰᱮ ᱡᱟᱦᱟᱸ ᱮᱴᱟᱜ ᱜᱟᱛᱟᱠ ᱨᱮᱱ ᱦᱚᱲ ᱦᱚᱸ ᱛᱮᱦᱮᱧ ᱠᱚ ᱟᱠᱚ ᱨᱤᱥᱳᱨᱥ ᱤᱱᱰᱤᱭᱟ ᱜᱮᱴ ᱠᱚ ᱦᱚᱨ ᱧᱚᱜ ᱵᱮᱱ, ᱤᱱᱰᱤᱭᱟ ᱜᱮᱴ᱾ ᱦᱚᱸ, ᱡᱟᱦᱟᱸ ᱞᱮᱠᱟ ᱱᱚᱣᱟ ᱦᱩᱭᱩᱜ ᱠᱟᱱᱟ ᱤᱱᱰᱤᱭᱟ ᱜᱮᱴ ᱠᱟᱱᱟ᱾ ᱟᱵᱚ ᱱᱤᱛᱚᱜ ᱤᱱᱰᱤᱭᱟ ᱜᱮᱴ ᱵᱚᱱ ᱥᱮᱴᱮᱨ, ᱤᱱᱰᱤᱭᱟ ᱜᱮᱴ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ᱾ अरे रुकिए। ᱱᱚᱣᱟ ᱦᱩᱭᱩᱜ ᱠᱟᱱᱟ ᱤᱱᱰᱤᱭᱟ ᱜᱮᱴ, ᱦᱟᱱᱟ ᱪᱤᱛᱟᱹᱨ हम नहीं जाएंगे क्या? ᱨᱟᱥᱴᱨᱚᱯᱚᱛᱤ ᱵᱷᱚᱵᱚᱱ ᱱᱚᱰᱮ ᱚᱯᱳᱡᱤᱴ᱾ ᱱᱚᱣᱟ ᱯᱟᱦᱴᱟ ᱦᱩᱭᱩᱜ ᱠᱟᱱᱟ ᱨᱟᱥᱴᱨᱚᱯᱚᱛᱤ ᱵᱷᱚᱵᱚᱱ ᱠᱟᱱᱟ᱾ ᱱᱤᱛᱚᱜ ᱵᱚᱱ ᱥᱮᱴᱮᱨᱱᱟ ᱨᱟᱥᱴᱨᱚᱯᱚᱛᱤ ᱵᱷᱚᱵᱚᱱ᱾ ᱤᱱᱰᱤᱭᱟ ᱜᱮᱴ ᱥᱩᱨ ᱨᱮ ᱱᱚᱣᱟ ᱡᱟᱦᱟᱸ ᱨᱟᱥᱴᱨᱚᱯᱚᱛᱤ ᱵᱷᱚᱵᱚᱱ, ᱱᱚᱰᱮ ᱚᱞ ᱟᱠᱟᱱ ᱨᱟᱥᱴᱨᱤᱭᱚ ᱪᱮᱫ ᱞᱮᱠᱟ ᱱᱮᱥᱱᱟᱞ, ᱡᱟᱦᱟᱸ ᱞᱮᱠᱟ ᱱᱤᱛᱚᱜ ᱱᱚᱣᱟ ᱫᱤᱞᱞᱤ ᱵᱟᱡᱟᱨ ᱡᱟᱦᱟᱸ ᱨᱟᱥᱴᱨᱚᱯᱚᱛᱤ ᱵᱷᱚᱵᱚᱱ, ᱚᱱᱟ ᱯᱟᱦᱴᱟ ᱨᱮ ᱛᱟᱦᱮᱱᱟ ᱤᱱᱰᱤᱭᱟ ᱜᱮᱴ, ᱥᱟᱶᱛᱮ ᱱᱚᱰᱮ ᱨᱟᱥᱴᱨᱚᱯᱚᱛᱤ, ᱱᱚᱣᱟ ᱯᱟᱦᱴᱟ ᱨᱮ ᱟᱹᱞᱤᱧ ᱛᱟᱦᱮᱱᱟ᱾ ᱱᱤᱛᱚᱜ ᱠᱨᱤᱥᱱᱟ, ᱢᱟ ᱟᱹᱵᱤᱱ ᱱᱚᱣᱟ ᱠᱚ ᱤᱫᱤ ᱠᱟᱛᱮ ᱢᱮᱥᱮᱡᱽ ᱠᱟᱹᱴᱤᱡ ᱵᱤᱱ ᱮᱢ ᱧᱚᱜᱟ, ᱡᱮᱦᱮᱛᱩ ᱛᱷᱨᱤ ᱤᱰᱤᱭᱚᱴ ᱵᱚᱱ ᱦᱮᱡ ᱟᱠᱟᱱᱟ᱾ ᱪᱮᱫ ᱞᱤᱧ ᱞᱟᱹᱭᱟ ᱜᱚᱢᱠᱮ, ᱥᱟᱱᱟᱢ ᱠᱚᱜᱮ ᱢᱟ ᱟᱹᱞᱤᱧ ᱦᱚᱸ ᱚᱱᱟ ᱦᱟᱲᱟᱢ ᱡᱚᱱᱚᱢ ᱨᱮ ᱵᱟᱝ ᱟᱨ ᱟᱫᱷᱟ ᱵᱚᱭᱚᱥ ᱨᱮ ᱫᱤᱞᱞᱤ ᱵᱟᱡᱟᱨ ᱞᱤᱧ ᱦᱮᱡ ᱮᱱᱟ, ᱦᱮᱡ ᱢᱟ᱾ ᱟᱨ ᱨᱟᱹᱥᱠᱟᱹ ᱥᱟᱞᱟᱜ ᱫᱩᱠ ᱛᱤᱱᱟᱹᱜ, ᱨᱟᱹᱥᱠᱟᱹ ᱩᱱᱟᱹᱜ᱾ ᱟᱫᱚ ᱚᱠᱚᱭ ᱠᱚ ᱞᱟᱹᱭ ᱠᱮᱫ ᱞᱮᱠᱟ, ᱵᱟᱹᱲᱤᱡᱟᱜ ᱫᱚ ᱵᱟᱝ ᱞᱟᱹᱭ ᱠᱟᱛᱮ ᱵᱮᱥᱟᱜ ᱜᱮᱵᱚᱱ ᱞᱟᱹᱭᱟ, ᱟᱨ ᱫᱩᱠᱟᱜ ᱫᱚ ᱵᱟᱝ ᱥᱚᱫᱚᱨ ᱠᱟᱛᱮ, ᱢᱟᱱᱮ, ᱨᱟᱹᱥᱠᱟᱹᱣᱟᱜ ᱜᱮ ᱟᱯᱮ ᱠᱚᱴᱷᱮᱱ ᱥᱟᱸᱫᱮᱥ ᱥᱮᱴᱮᱨ ᱥᱟᱱᱟ ᱵᱚᱱᱟ᱾ ᱛᱮᱦᱮᱧ ᱚᱞᱪᱤᱠᱤ ᱥᱟᱱᱛᱟᱲᱤ 100 ᱵᱚᱨᱥᱚ ᱥᱮᱞᱤᱵᱨᱮᱥᱚᱱ ᱥᱟᱶ ᱥᱟᱶᱛᱮ ᱨᱟᱥᱴᱨᱚᱯᱚᱛᱤ ᱱᱚᱣᱟ ᱡᱟᱭᱜᱟ ᱠᱷᱚᱱ ᱛᱮᱦᱮᱧ ᱚᱞᱪᱤᱠᱤ ᱨᱮᱱᱟᱜ ᱢᱤᱫᱴᱟᱝ ᱳᱭᱛᱤᱦᱟᱥᱤᱠ ᱱᱤᱥᱯᱚᱛᱤ ᱛᱮᱦᱮᱧ ᱦᱟᱛᱟᱣᱟ ᱟᱨ ᱱᱚᱰᱮ ᱠᱷᱚᱱ ᱚᱱᱟ ᱰᱤᱠᱞᱮᱭᱟᱨᱚᱜᱼᱟ ᱟᱨ ᱥᱟᱱᱟᱢ ᱴᱚᱴᱷᱟ ᱨᱮ ᱟᱹᱫᱤᱵᱟᱹᱥᱤ ᱠᱚ ᱢᱚᱡᱽᱵᱩᱛ ᱠᱟᱛᱮ ᱵᱚᱱ ᱫᱚᱦᱚ ᱠᱟᱫᱟ᱾ ᱯᱩᱨᱟᱹ ᱜᱞᱳᱵᱟᱞᱟᱭᱡᱮᱥᱚᱱ ᱢᱮᱱᱫᱚ ᱛᱮᱦᱮᱧ ᱣᱟᱨᱞᱰ ᱨᱮ ᱛᱮᱦᱮᱧ ᱟᱵᱚ ᱴᱚᱯ ᱨᱮ ᱵᱚᱱ ᱫᱚᱦᱚ ᱠᱚᱣᱟ᱾ ᱢᱟ ᱮᱱᱠᱷᱟᱱ ᱱᱤᱛᱚᱜ ᱢᱟ ᱡᱳᱜᱮᱱᱫᱨᱚ ᱜᱚᱢᱠᱮ᱾ ᱥᱟᱱᱟᱢ ᱠᱚ ᱡᱚᱦᱟᱨ ᱫᱚᱦᱲᱟ ᱛᱮ᱾ ᱟᱨ ᱱᱤᱛᱚᱜ ᱱᱟᱦᱟᱜ ᱯᱟᱞᱮ ᱞᱮ ᱥᱮᱴᱮᱨᱮᱱᱟ᱾ ᱟᱨ ᱱᱚᱰᱮ ᱱᱚᱣᱟ ᱵᱞᱚᱜ ᱫᱚ ᱱᱟᱦᱟᱜ ᱱᱚᱰᱮ ᱜᱮ ᱱᱟᱦᱟᱜ ᱵᱚ ᱠᱚᱱᱴᱤᱱᱤᱭᱩ ᱫᱚ ᱱᱟᱦᱟᱜ ᱵᱚ ᱵᱚᱱᱫᱮᱜᱼᱟ ᱱᱟᱦᱟᱜ, ᱱᱚᱰᱮ ᱜᱮ ᱛᱷᱩᱠᱟᱹᱢᱮᱜᱼᱟ ᱵᱚ᱾ ᱟᱪᱪᱷᱟ, ᱡᱚᱦᱟᱨ᱾